ᱡᱚᱦᱟᱨ᱾ ᱦᱮᱸ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱪᱮᱫ ᱮᱢ ᱪᱤᱠᱟᱹᱭᱮᱫ ᱛᱟᱦᱮᱱᱟ? ᱦᱳᱭ, ᱱᱤᱛᱚᱜ ᱫᱚ ᱚᱲᱟᱜ ᱨᱮᱜᱮ, ᱚᱱᱮ ᱠᱤᱪᱷᱩ ᱡᱟᱦᱟᱸ ᱛᱤᱱᱟᱹᱜ ᱯᱷᱳᱱ ᱞᱮᱫᱟ, ᱟᱫᱚ ᱢᱤᱫ ᱥᱮᱫ ᱤᱧ ᱥᱮᱱ ᱞᱮᱱᱟ᱾ ᱜᱚᱜᱚ ᱛᱟᱹᱠᱤᱱ ᱯᱮᱲᱟ ᱦᱚᱲ ᱤᱧ ᱤᱫᱤ ᱦᱚᱴᱚ ᱠᱟᱫ ᱠᱤᱱᱟ, ᱦᱮᱸ᱾ ᱚ᱾ ᱟᱫᱚ ᱢᱳᱵᱟᱭᱤᱞ ᱫᱚ ᱪᱟᱨᱡᱽ ᱨᱤᱧ ᱫᱚᱦᱚ ᱦᱚᱴᱚ ᱠᱟᱜ ᱛᱟᱦᱮᱱᱟ᱾ ᱚ᱾ ᱤᱧ ᱦᱚᱸ ᱚᱱᱠᱟ ᱦᱟᱱᱟ ᱱᱟᱣᱟ ᱠᱟᱹᱢᱤ ᱨᱮ ᱵᱮᱥᱛᱚᱧ ᱛᱟᱦᱮᱱᱟ ᱛᱚ, ᱥᱟᱨᱟᱠᱷᱚᱱ ᱵᱟᱹᱧ ᱥᱟᱵᱟ᱾ ᱦᱮᱸ, ᱟᱫᱚ ᱢᱮᱱᱫᱟᱹᱧ ᱦᱟᱯᱮ, ᱟᱫᱚ ᱢᱟᱹᱭᱮ ᱥᱟᱵ ᱞᱮᱫᱟ᱾ ᱦᱳᱭ, ᱦᱮᱸ, ᱟᱫᱚ ᱩᱱᱤ ᱞᱟᱹᱭ ᱠᱮᱫᱟ ᱞᱟᱭᱤᱱ᱾ ᱦᱮᱸ᱾ ᱚᱱᱠᱟ ᱵᱟᱵᱟᱭ ᱯᱷᱳᱱ ᱞᱮᱫᱟ᱾ ᱦᱮᱸ᱾ ᱟᱨ ᱛᱟᱦᱞᱮ ᱪᱮᱫ ᱞᱮᱠᱟ ᱫᱟᱜ ᱟᱯᱮ ᱦᱚᱞᱟ ᱢᱟᱦᱫᱮᱨ? ᱫᱟᱜ ᱫᱚ ᱢᱚᱴᱟᱢᱩᱴᱤ ᱴᱷᱤᱠ ᱜᱮ ᱦᱟᱸᱜ, ᱟᱯᱷᱚᱨ ᱜᱟᱹᱲᱤ ᱠᱚᱫᱚᱞᱮ ᱥᱤ ᱫᱟᱲᱮᱭᱟᱫᱟ᱾ ᱦᱮᱸ᱾ ᱚ᱾ ᱦᱟᱯᱮ ᱟᱞᱮ ᱦᱚᱸ ᱵᱟᱹᱭᱦᱟᱹᱲ ᱠᱚᱫᱚ ᱵᱟᱝ ᱜᱟᱱᱚᱜ ᱠᱟᱱᱟ, ᱦᱟᱯᱮ ᱟᱨ ᱢᱤᱫ ᱵᱟᱨ ᱫᱤᱱ ᱥᱤᱛᱩᱝ ᱞᱮᱠᱷᱟᱱ ᱜᱟᱱᱚᱜᱼᱟ ᱦᱟᱸᱜ᱾ ᱟᱪᱪᱷᱟ, ᱟᱪᱪᱷᱟ, ᱛᱟᱦᱞᱮ ᱟᱯᱮ ᱥᱮᱫ ᱫᱚ ᱵᱷᱟᱹᱜᱤ ᱧᱚᱜ ᱜᱮᱭᱟ ᱟᱞᱮ ᱠᱷᱚᱡ᱾ ᱦᱮᱸ, ᱵᱷᱟᱹᱜᱤ ᱜᱮᱭᱟ, ᱚᱱᱟ ᱵᱟᱹᱭᱦᱟᱹᱲ ᱫᱚ ᱵᱟᱝ ᱜᱟᱱᱚᱜ ᱠᱟᱱᱟ ᱥᱤ᱾ ᱟᱞᱮ ᱠᱚᱨᱮ ᱫᱚ ᱦᱟᱸᱜ ᱱᱚᱜᱼᱚᱭ ᱡᱟᱠ ᱨᱚᱦᱚᱲ ᱠᱟᱱᱟ, ᱱᱤᱛᱚᱜ ᱫᱚ ᱵᱟᱝ ᱜᱟᱱᱚᱜ ᱠᱟᱱᱟ ᱥᱤ ᱠᱷᱤᱞ ᱨᱮᱫᱚ᱾ ᱦᱮᱸ᱾ ᱦᱮᱸ᱾ ᱚ᱾ ᱟᱪᱪᱷᱟ, ᱟᱯᱮ ᱟᱲᱥᱟ ᱵᱚᱞᱚᱠ ᱫᱚ, ᱢᱟᱱᱮ, ᱟᱲᱥᱟ ᱵᱚᱞᱚᱠ ᱚᱠᱟ ᱚᱧᱪᱚᱞ, ᱚᱠᱟ ᱜᱨᱟᱢ, ᱟᱹᱛᱩ ᱜᱨᱟᱢ ᱯᱮ ᱯᱟᱲᱟᱜᱼᱟ? ᱟᱨ ᱤᱧᱟᱹᱜ ᱫᱚ ᱦᱟᱸᱜ ᱱᱚᱣᱟ ᱪᱟᱹᱴᱩᱵᱷᱟᱥᱟ ᱚᱧᱪᱚᱞ, ᱦᱮᱸ᱾ ᱪᱟᱹᱴᱩᱵᱷᱟᱥᱟ ᱚᱧᱪᱚᱞ? ᱦᱮᱸ, ᱟᱨ ᱟᱹᱛᱩ ᱫᱚ ᱦᱟᱸᱜ ᱢᱟᱛᱠᱚᱢᱰᱤ᱾ ᱚ᱾ ᱪᱟᱴᱚᱦᱟᱥᱟ ᱢᱟᱛᱠᱚᱢᱰᱤ ᱠᱚ ᱢᱮᱛᱟᱜᱼᱟ ᱱᱚᱝᱠᱟ᱾ ᱚ᱾ ᱛᱟ ᱚᱱᱛᱮ ᱫᱚ ᱫᱚᱢᱮ ᱥᱟᱱᱛᱟᱲ ᱢᱮᱱᱟᱜ ᱵᱚᱱᱟ ᱛᱚ? ᱦᱳᱭ, ᱱᱚᱣᱟ ᱚᱧᱪᱚᱞ ᱨᱮᱫᱚ ᱥᱟᱱᱛᱟᱲ ᱜᱮ ᱵᱮᱥᱤ ᱢᱮᱱᱟᱜ ᱟᱠᱟᱫ ᱵᱚᱱᱟ᱾ ᱚ᱾ ᱛᱟᱦᱞᱮ ᱮᱠᱷᱚᱱ ᱥᱟᱱᱛᱟᱲ ᱢᱟ ᱫᱚᱢᱮ ᱫᱷᱚᱨᱚᱢ ᱨᱮᱵᱚᱱ ᱪᱟᱞᱟᱣ ᱟᱠᱟᱱᱟ, ᱟᱯᱮ ᱫᱚ ᱥᱟᱹᱨᱤ ᱫᱷᱚᱨᱚᱢ᱾ ᱚᱱᱟ ᱜᱮᱛᱚ ᱮᱠᱴᱩ ᱥᱚᱢᱚᱥᱥᱟ ᱛᱮᱫ ᱫᱚ᱾ ᱦᱮᱸ᱾ ᱟᱫᱚ ᱚᱱᱟᱜᱮ ᱟᱞᱮ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱨᱣᱟ ᱥᱚᱨᱮᱱ ᱫᱚ ᱥᱟᱱᱛᱟᱲ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱞᱮ ᱡᱚᱢ ᱦᱚᱪᱚᱭᱮᱫ ᱯᱮᱭᱟ, ᱥᱟᱱᱛᱟᱲ ᱨᱮ ᱟᱹᱜᱩᱭᱮᱫ ᱯᱮᱭᱟᱞᱮ᱾ ᱵᱟᱵᱟ, ᱚᱵᱚᱥᱥᱳᱭ, ᱵᱟᱝᱠᱷᱟᱱ ᱱᱚᱝᱠᱟᱛᱮ ᱢᱟᱱᱮ ᱮᱢᱚᱱ ᱵᱚᱱ ᱦᱟᱯᱟᱴᱤᱧ ᱪᱟᱵᱟᱜ ᱠᱟᱱᱟ᱾ ᱦᱮᱸ, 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 ᱦᱮᱸ᱾ ᱟᱫᱚ ᱢᱟᱱᱮ ᱟᱞᱮ ᱱᱚᱣᱟ ᱟᱲᱥᱟ ᱱᱚᱣᱟ ᱵᱚᱞᱚᱠ ᱨᱮᱱᱟᱜ ᱜᱮ ᱢᱤᱫᱴᱟᱝ ᱜᱷᱚᱴᱚᱱᱟ ᱵᱮᱱ ᱧᱮᱞ ᱠᱟᱫᱟ ᱥᱮ? ᱟᱞᱮ ᱱᱚᱣᱟ ᱫᱚ ᱠᱟᱸᱴᱟᱰᱤ ᱯᱩᱣᱟᱲ ᱚᱧᱪᱚᱞ ᱯᱟᱲᱟᱜᱼᱟ, ᱢᱤᱫᱴᱟᱝ ᱥᱚᱨᱮᱱ ᱥᱚᱨᱮᱱ ᱡᱟᱦᱟᱸᱭ ᱠᱤᱱ ᱫᱚᱦᱚ ᱫᱚᱯᱚ ᱟᱠᱟᱱ, ᱱᱚᱣᱟ ᱨᱮᱱᱟᱜ ᱵᱤᱥᱚᱭ ᱧᱮᱞ ᱠᱟᱫᱟ ᱵᱮᱱ ᱤᱭᱩᱴᱩᱵᱽ? ᱵᱟ, ᱟᱫᱚ ᱚᱱᱟ ᱥᱚᱨᱮᱱ ᱥᱚᱨᱮᱱ ᱫᱚᱦᱚ ᱫᱚᱯᱚ ᱫᱚᱯᱮ ᱪᱤᱠᱟᱹ ᱠᱮᱫᱟ? ᱟᱪᱪᱷᱟ, ᱚᱱᱟ ᱫᱚ ᱵᱤᱥᱚᱭ ᱫᱚ ᱚᱱᱮ ᱛᱚ ᱢᱚᱴᱟᱢᱩᱴᱤ ᱚᱠᱟᱴᱟᱜ ᱛᱤᱱᱟᱹᱜ ᱛᱟᱹᱨᱤᱠᱷ ᱨᱤᱧ ᱢᱮᱱᱟ? 8 ᱛᱟᱹᱨᱤᱠᱷ ᱨᱮ, ᱦᱮᱸ, 8 ᱛᱟᱹᱨᱤᱠᱷ ᱨᱮᱜᱮ ᱢᱚᱱᱮ ᱦᱚᱭ ᱛᱟᱦᱮᱸ ᱠᱟᱱᱟ᱾ ᱦᱮᱸ᱾ ᱢᱟᱱᱮ ᱡᱟᱦᱟᱸᱭ ᱟᱫᱚ ᱡᱟᱦᱟᱱ, ᱦᱮᱸ᱾ ᱦᱮᱸ, ᱡᱟᱦᱟᱸᱭ ᱢᱟᱨᱮ ᱯᱟᱨᱜᱟᱱᱟᱭ ᱛᱟᱦᱮᱸ ᱠᱟᱱᱟ ᱥᱮ? ᱦᱮᱸ, ᱦᱮᱸ᱾ ᱟᱫᱚ ᱩᱱᱤ ᱢᱟᱨᱮ ᱯᱟᱨᱜᱟᱱᱟ ᱫᱚ ᱱᱚᱣᱟ ᱠᱟᱹᱢᱤ ᱫᱚ ᱵᱟᱭ ᱠᱟᱹᱢᱤ ᱞᱮᱫᱟ, ᱱᱚᱛᱩᱱ ᱠᱟᱛᱮ ᱵᱮᱱᱟᱣ ᱠᱮᱫ ᱠᱚᱣᱟ ᱠᱚ᱾ ᱚ᱾ ᱢᱟᱱᱮ ᱢᱟᱨᱮ ᱯᱟᱨᱜᱟᱱᱟ ᱫᱚ ᱟᱵᱚ ᱥᱟᱹᱨᱤ ᱫᱷᱚᱨᱚᱢ ᱨᱮᱱ ᱜᱮ ᱯᱟᱨᱜᱟᱱᱟ ᱫᱚᱭ ᱛᱟᱦᱮᱸ ᱠᱟᱱᱟ, ᱦᱮᱸ᱾ ᱟᱨ ᱛᱟᱦᱚᱞᱮ ᱱᱚᱛᱩᱱ ᱯᱟᱨᱜᱟᱱᱟ ᱫᱚ ᱚᱠᱟ ᱫᱷᱚᱨᱚᱢ ᱨᱮᱱ? ᱦᱮᱸ, ᱱᱩᱠᱩ ᱫᱚ ᱩᱱᱠᱩ ᱥᱮᱸᱜᱮᱞ ᱨᱮᱱ ᱠᱟᱱᱟ ᱠᱚ᱾ ᱚ᱾ ᱟᱫᱚ ᱥᱮ ᱩᱱᱤᱜᱮ ᱠᱟᱛᱷᱟ ᱠᱚᱫᱚᱭ ᱥᱟᱹᱦᱤ ᱦᱩᱭ ᱞᱮᱫᱟ ᱪᱟᱞᱟᱣᱮᱱ ᱥᱮᱨᱢᱟ ᱨᱮᱜᱮ᱾ ᱚ, ᱢᱟᱨᱮ ᱯᱟᱨᱜᱟᱱᱟ ᱜᱮ? ᱦᱮᱸ᱾ ᱚ᱾ ᱟᱫᱚ ᱚᱱᱠᱟ ᱢᱚᱴᱟᱢᱩᱴᱤ ᱵᱤᱪᱟᱨ, ᱦᱮᱸ, ᱢᱩᱪᱟᱹᱫ ᱯᱷᱟᱭᱥᱟᱞᱟ ᱥᱮᱫ ᱜᱮ ᱥᱮᱱ ᱞᱮᱱᱟ᱾ ᱦᱮᱸ᱾ ᱦᱮᱸ᱾ ᱢᱟᱱᱮ, ᱪᱮᱫ ᱤᱧ ᱢᱮᱱᱟ? ᱦᱮᱸ, ᱢᱚᱴᱟᱢᱩᱴᱤ ᱪᱮᱫ ᱤᱧ ᱢᱮᱱᱟ, ᱫᱤᱱ ᱠᱟᱞᱚᱢ ᱢᱚᱴᱟᱢᱩᱴᱤ ᱯᱮ ᱯᱩᱱ ᱫᱷᱟᱣ ᱚᱱᱟ ᱱᱟᱭᱛᱮ ᱵᱤᱪᱟᱨ ᱦᱩᱭ ᱠᱟᱱᱟ, ᱦᱮᱸ᱾ ᱦᱮᱸ, ᱱᱚᱣᱟ ᱦᱮᱸ᱾ ᱦᱟᱭᱟᱛ ᱪᱟᱴᱟᱭ ᱨᱮᱱ ᱯᱟᱨᱜᱟᱱᱟ ᱠᱚ, ᱢᱟᱹᱡᱷᱤ ᱠᱚ ᱟᱛᱮ᱾ ᱦᱮᱸ᱾ ᱦᱮᱸ᱾ ᱱᱚᱝᱠᱟ ᱠᱟᱛᱮ ᱢᱩᱪᱟᱹᱫ ᱥᱮᱫ ᱦᱮᱡ ᱞᱮᱱᱟ ᱡᱮ ᱠᱤᱪᱷᱩ ᱠᱤᱪᱷᱩ ᱩᱱᱠᱩ ᱥᱮᱸᱜᱮᱞ ᱨᱮᱱ ᱫᱚᱠᱚ ᱢᱮᱱᱮᱫ ᱛᱟᱦᱮᱸ ᱠᱟᱱᱟ, ᱱᱩᱠᱤᱱ ᱫᱚ ᱥᱟᱶᱛᱟ ᱛᱟᱞᱟ ᱨᱮᱫᱚ ᱵᱟᱵᱚᱱ ᱫᱚᱦᱚ ᱠᱤᱱᱟ᱾ ᱪᱮᱫᱟᱜ? ᱦᱮᱸ᱾ ᱦᱮᱸ᱾ ᱱᱩᱠᱤᱱ ᱫᱚ ᱡᱮ ᱱᱚᱜᱼᱚᱭ ᱯᱟᱹᱨᱤᱥ ᱯᱟᱹᱨᱤᱥ ᱠᱤᱱ ᱵᱟᱯᱞᱟ ᱟᱠᱟᱱᱟ᱾ ᱦᱮᱸ᱾ ᱟᱨ ᱱᱩᱠᱤᱱ ᱫᱚᱦᱚ ᱞᱮᱠᱤᱱ ᱠᱷᱟᱱ ᱛᱚ ᱟᱨᱦᱚᱸ ᱱᱚᱝᱠᱟ ᱦᱚᱨ ᱰᱟᱦᱟᱨ ᱠᱷᱩᱞᱟ ᱢᱮᱞᱟ ᱠᱚ ᱧᱮᱞᱟ᱾ ᱥᱮᱸᱜᱮᱞ ᱠᱚᱠᱚ ᱢᱮᱱᱫᱟ? ᱦᱮᱸ, ᱥᱮᱸᱜᱮᱞ ᱠᱚ᱾ ᱟᱫᱚ ᱪᱮᱫ ᱨᱟᱯᱟᱜ ᱠᱤᱱᱟ ᱠᱚ ᱢᱮᱱᱛᱮ ᱥᱮ ᱪᱮᱫ? ᱦᱮᱸ, ᱨᱟᱯᱟᱜ ᱫᱚ ᱦᱟᱸᱜ ᱢᱮᱱ ᱫᱟᱠᱚ ᱨᱟᱯᱟᱜ ᱢᱟᱛᱚ ᱵᱟᱵᱚᱱ ᱫᱟᱲᱮᱭᱟᱠᱤᱱᱟ, ᱱᱩᱠᱤᱱ ᱫᱚ ᱢᱮᱱ ᱜᱟᱱᱚᱜᱼᱟ ᱟᱵᱚᱣᱟᱜ ᱥᱟᱶᱛᱟ ᱨᱮᱫᱚ ᱵᱟᱵᱚᱱ ᱫᱚᱦᱚ ᱠᱤᱱᱟ᱾ ᱚ, ᱟᱫᱚ ᱚᱱᱟ ᱫᱚ ᱥᱮᱸᱜᱮᱞ ᱥᱟᱶᱛᱟ ᱨᱮ? ᱯᱟᱨᱜᱟᱱᱟ ᱫᱚᱭ ᱢᱮᱱᱮᱫ ᱛᱟᱦᱮᱱᱟ, ᱢᱮᱱᱫᱟᱭ ᱤᱧ ᱱᱤᱠᱷᱩᱛ ᱢᱮᱱᱫᱟᱭ ᱟᱵᱚᱣᱟᱜ ᱱᱚᱣᱟ ᱪᱟᱴᱟᱭ ᱨᱤᱧ ᱧᱮᱞ ᱟᱠᱟᱫᱟ ᱱᱚᱝᱠᱟᱱᱟᱜ ᱵᱤᱥᱚᱭ ᱟᱨᱚ ᱵᱟᱨᱭᱟ ᱯᱮᱭᱟ ᱦᱩᱭ ᱟᱠᱟᱱᱟ᱾ ᱦᱮᱸ, ᱦᱮᱸ, ᱦᱮᱸ᱾ ᱦᱮᱸ, ᱢᱮᱱᱫᱟᱭ ᱚᱱᱟ ᱠᱚ ᱱᱚᱝᱠᱟ ᱠᱟᱛᱮᱫ ᱠᱚ ᱯᱟᱨᱚᱢ ᱟᱠᱟᱫ ᱫᱚ᱾ ᱦᱮᱸ᱾ ᱪᱮᱫ ᱞᱮᱠᱟ ᱩᱱᱠᱤᱱ ᱠᱟᱹᱴᱤᱡ ᱡᱟᱹᱛ ᱯᱟᱹᱨᱤᱥ ᱠᱚ ᱦᱟᱹᱴᱤᱧ ᱠᱟᱛᱮᱫ ᱦᱮᱸ, ᱦᱮᱸ᱾ ᱜᱮ ᱥᱟᱶᱛᱟ ᱛᱟᱞᱟ ᱨᱮᱠᱚ ᱫᱚᱦᱚ ᱟᱠᱟᱫ ᱠᱚᱣᱟ᱾ ᱦᱮᱸ, ᱵᱟᱨᱭᱟ ᱯᱮᱭᱟ ᱠᱮᱥ ᱱᱚᱝᱠᱟ ᱦᱩᱭ ᱠᱟᱱᱟ ᱟᱨᱠᱤ᱾ ᱦᱮᱸ᱾ ᱟᱫᱚ ᱚᱱᱟ ᱦᱤᱥᱟᱹᱵ ᱛᱮ ᱱᱩᱭ ᱫᱚ ᱢᱮᱱᱮᱫ ᱛᱟᱦᱮᱱᱟ, ᱚᱱᱠᱟ ᱫᱚ ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱡᱮᱦᱮᱛᱩ ᱚ, ᱢᱟᱱᱮ ᱡᱮ ᱥᱟᱶᱛᱟ ᱨᱮ, ᱢᱟᱨᱮ ᱯᱟᱨᱜᱟᱱᱟ ᱫᱚ ᱥᱟᱶᱛᱟ ᱨᱮᱜᱮ ᱫᱚᱦᱚᱭ ᱞᱟᱹᱭ ᱞᱮᱫᱟ? ᱦᱮᱸ, ᱦᱮᱸ, ᱦᱮᱸ᱾ ᱢᱟᱱᱮ ᱥᱟᱹᱨᱤ ᱫᱷᱚᱨᱚᱢ ᱨᱮᱱ ᱯᱟᱨᱜᱟᱱᱟ ᱫᱚ? ᱯᱟᱨᱜᱟᱱᱟ ᱫᱚ, ᱦᱮᱸ᱾ ᱚ, ᱟᱨ ᱱᱩᱠᱩ ᱥᱮᱸᱜᱮᱞ ᱨᱮᱱ ᱯᱟᱨᱜᱟᱱᱟ ᱫᱚ ᱥᱟᱶᱛᱟ ᱨᱮᱜᱮ ᱵᱟᱵᱚᱱ ᱫᱚᱦᱚ ᱠᱤᱱᱟ? ᱱᱩᱠᱤᱱ ᱫᱚ ᱥᱟᱶᱛᱟ ᱨᱮᱜᱮ ᱫᱚᱦᱚ ᱵᱟᱝ ᱜᱟᱱᱚᱜᱼᱟ᱾ ᱢᱟᱱᱮ ᱥᱮᱸᱜᱮᱞ ᱥᱚᱢᱟᱡᱽ ᱨᱮᱠᱚ ᱤᱫᱤ ᱠᱤᱱᱟ ᱢᱮᱱᱛᱮ? ᱦᱮᱸ, ᱥᱮᱸᱜᱮᱞ ᱥᱚᱢᱟᱡᱽ ᱥᱮ᱾ ᱦᱮᱸ, ᱚᱱᱟ ᱫᱚ ᱥᱮᱸᱜᱮᱞ ᱥᱚᱢᱟᱡᱽ ᱜᱮ ᱩᱱᱠᱩᱣᱟᱜ ᱩᱫᱽᱫᱮᱥᱥᱚ ᱫᱚ᱾ ᱦᱮᱸ, ᱥᱮᱸᱜᱮᱞ ᱡᱚᱦᱟᱨ, ᱥᱮᱸᱜᱮᱞ ᱥᱚᱢᱟᱡᱽ, ᱥᱟᱱᱛᱟᱲ ᱥᱚᱢᱟᱡᱽ ᱠᱚ ᱥᱮᱸᱜᱮᱞ ᱥᱚᱢᱟᱡᱽ᱾ ᱦᱮᱸ᱾ ᱥᱮᱸᱜᱮᱞ ᱡᱟᱹᱛᱤ, ᱥᱟᱱᱛᱟᱲ ᱡᱟᱹᱛᱤ ᱠᱚ ᱥᱮᱸᱜᱮᱞ ᱡᱟᱹᱛᱤ᱾ ᱦᱮᱸ᱾ ᱟᱫᱚ ᱱᱚᱝᱠᱟ ᱠᱟᱛᱮ ᱢᱤᱫᱴᱟᱝ ᱩᱱᱤ ᱯᱟᱨᱜᱟᱱᱟᱭ ᱜᱚᱴᱟ ᱞᱮᱫᱟ᱾ ᱦᱮᱸ᱾ ᱚᱱᱠᱟ ᱠᱟᱛᱮ ᱪᱟᱞᱟᱱ ᱥᱮᱨᱢᱟ ᱢᱟ ᱚᱱᱟ ᱠᱚ ᱢᱩᱪᱟᱹᱫ ᱵᱤᱪᱟᱹᱨ ᱠᱟᱛᱮ ᱮᱨᱯᱚᱨ ᱫᱟᱜ ᱠᱚ ᱧᱩᱨ ᱵᱟᱲᱟᱭᱮᱱ ᱠᱷᱟᱱ ᱪᱟᱥᱵᱟᱥ ᱨᱮ ᱫᱷᱩᱨᱟᱹᱣ ᱦᱩᱭᱱᱟ, ᱟᱫᱚ ᱚᱱᱟ ᱫᱚ ᱚᱱᱠᱟ ᱜᱮ ᱛᱟᱦᱮᱸᱭᱮᱱᱟ᱾ ᱦᱮᱸ᱾ ᱟᱫᱚ ᱱᱮᱥ ᱯᱷᱟᱹᱜᱩᱱ ᱵᱚᱸᱜᱟ ᱚᱸᱰᱮ ᱨᱮᱱ ᱩᱱᱠᱤᱱ ᱵᱟᱱᱟᱨ ᱢᱟᱞᱠᱟᱨ ᱯᱞᱟᱥ ᱢᱟᱹᱡᱷᱤ ᱦᱮᱸ᱾ ᱯᱟᱨᱜᱟᱱᱟ ᱴᱷᱮᱡ ᱠᱚ ᱦᱮᱡ ᱮᱱᱟ᱾ ᱦᱮᱸ᱾ ᱟᱫᱚ ᱱᱩᱠᱩ ᱫᱚᱠᱚ ᱢᱮᱱᱫᱟ, "ᱛᱟᱦᱚᱞᱮ ᱪᱮᱫ ᱪᱤᱠᱟᱹ ᱦᱩᱭᱩᱜᱼᱟ? ᱟᱞᱮ ᱫᱚ ᱱᱚᱝᱠᱟ ᱫᱚ ᱛᱤᱱᱟᱹᱜ ᱫᱤᱱ ᱞᱮ ᱛᱟᱦᱮᱱᱟ?" ᱦᱮᱸ᱾ ᱦᱮᱸ, ᱫᱚᱥ ᱢᱟᱠᱚ ᱫᱚᱥ ᱵᱟᱲᱟᱣ ᱟᱠᱟᱫ ᱜᱮᱠᱤᱱ ᱜᱤᱫᱟᱹᱨ ᱠᱚᱢᱟ᱾ ᱦᱮᱸ᱾ ᱛᱟᱦᱚᱞᱮ ᱱᱚᱣᱟ ᱨᱮᱱᱟᱜ ᱥᱟᱯᱷᱟ ᱥᱩᱛᱨᱟᱹ᱾ ᱦᱮᱸ᱾ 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 ᱟᱫᱚ ᱱᱚᱝᱠᱟ ᱠᱟᱛᱮ ᱛᱟᱦᱚᱞᱮ ᱴᱷᱤᱠ ᱜᱮᱭᱟ, ᱱᱩᱭ ᱢᱮᱱᱫᱟᱭ, ᱦᱮᱸ, ᱢᱮᱱᱫᱟᱭ, ᱱᱚᱝᱠᱟ ᱠᱟᱹᱢᱤ ᱦᱩᱭ ᱠᱟᱱᱟ᱾ ᱦᱮᱸ, ᱦᱮᱸ, ᱦᱮᱸ᱾ ᱛᱟᱦᱚᱞᱮ ᱚᱱᱟ ᱦᱤᱥᱟᱹᱵ ᱛᱮᱜᱮ ᱠᱟᱹᱢᱤ ᱫᱚ ᱦᱩᱭᱩᱜᱼᱟ᱾ ᱦᱮᱸ᱾ ᱟᱫᱚ ᱱᱩᱠᱩ ᱨᱮᱱ ᱠᱤᱪᱷᱩ ᱜᱟᱱ ᱱᱩᱠᱩᱣᱟᱜ ᱦᱚᱸ ᱢᱤᱫᱴᱟᱝ ᱵᱩᱰᱤ ᱢᱮᱱᱟᱜᱼᱟ ᱛᱚ ᱯᱟᱹᱦᱤᱞ ᱠᱷᱚᱱ ᱜᱮ᱾ ᱚᱠᱚᱭᱴᱟᱜ? ᱩᱱᱠᱩ ᱢᱟᱨᱮ ᱠᱚᱣᱟᱜ, ᱚ, ᱦᱮᱸ, ᱦᱮᱸ, ᱟᱵᱚ ᱢᱟᱨᱮ ᱥᱟᱹᱨᱤ ᱫᱷᱚᱨᱚᱢ ᱯᱟᱨᱜᱟᱱᱟ᱾ ᱦᱮᱸ, ᱯᱟᱹᱦᱤᱞ ᱠᱷᱚᱱ ᱚᱱᱠᱟ ᱵᱩᱰᱤ ᱢᱮᱱᱟᱜᱼᱟ, ᱚᱱᱠᱟ ᱠᱚ ᱠᱟᱹᱢᱤ ᱟᱹᱜᱩ ᱟᱠᱟᱫᱟ᱾ ᱦᱮᱸ, ᱦᱮᱸ, ᱦᱮᱸ᱾ ᱦᱮᱸ, ᱟᱫᱚ ᱩᱱᱠᱩ ᱵᱩᱰᱤ ᱜᱮ ᱜᱟᱞᱢᱟᱨᱟᱣ ᱠᱟᱛᱮ, ᱟᱫᱚ ᱩᱱᱠᱩ ᱪᱤᱞᱤ ᱠᱷᱟᱨ ᱩᱴᱷᱟᱱ ᱠᱚ ᱥᱚᱨᱮᱱ ᱠᱚ ᱵᱟᱝ ᱠᱚ ᱫᱚᱨᱠᱟᱨᱚᱜ ᱛᱟᱵᱚᱱᱟ, ᱦᱮᱸ, ᱠᱟᱨ ᱥᱚᱨᱮᱱ, ᱠᱟᱨ ᱥᱚᱨᱮᱱ, ᱢᱟᱱᱮ ᱠᱩᱲᱤ ᱜᱤᱫᱽᱨᱟᱹᱣᱟᱜ ᱯᱟᱹᱨᱤᱥ ᱫᱚ ᱤᱫᱤ ᱦᱩᱭᱩᱜᱼᱟ ᱠᱟᱨ ᱥᱚᱨᱮᱱ᱾ ᱦᱮᱸ, ᱦᱮᱸ᱾ ᱟᱨ ᱠᱚᱲᱟ ᱜᱤᱫᱽᱨᱟᱹ ᱡᱩᱫᱤ ᱴᱩᱰᱩ, ᱦᱟᱱᱮ ᱴᱩᱰᱩ ᱜᱮ ᱛᱟᱦᱮᱱᱟ, ᱠᱤᱱᱛᱩ ᱠᱩᱲᱤ ᱜᱤᱫᱽᱨᱟᱹ ᱡᱩᱫᱤ ᱴᱩᱰᱩ ᱦᱩᱭᱩᱜ ᱠᱷᱟᱡ ᱫᱚ ᱩᱱᱤ ᱫᱚ ᱠᱟᱨ ᱥᱚᱨᱮᱱ ᱤᱫᱤᱭᱮ ᱦᱩᱭᱩᱜᱼᱟ᱾ ᱤᱫᱤᱭᱮ ᱦᱩᱭᱩᱜᱼᱟ, ᱦᱮᱸ᱾ ᱦᱮᱸ, ᱟᱨ ᱩᱱᱠᱩ ᱢᱟᱨᱟᱝ ᱵᱩᱨᱩᱣᱟᱜ ᱧᱩᱛᱩᱢ ᱛᱮᱫᱚ ᱯᱩᱸᱰ ᱵᱚᱫᱟ, ᱜᱩᱞᱤ ᱯᱟᱹᱴᱷᱤ, ᱱᱚᱜᱼᱚ ᱱᱟ ᱠᱚ ᱞᱟᱜᱟᱜᱼᱟ᱾ ᱟᱨ ᱚᱱᱟ ᱠᱚᱨᱮᱱᱟᱜ ᱵᱚᱸᱜᱟ ᱵᱩᱨᱩ ᱨᱮᱱᱟᱜ ᱥᱟᱢᱟᱱ ᱟᱨ ᱚᱱᱮ ᱡᱚᱢ ᱡᱟᱹᱛᱤ ᱨᱮᱱᱟᱜ ᱠᱷᱚᱨᱪᱟ᱾ ᱦᱮᱸ, ᱦᱮᱸ᱾ ᱟᱫᱚ ᱚᱱᱠᱟ ᱜᱮ ᱩᱱᱠᱩ ᱥᱚᱨᱮᱱ ᱠᱚᱴᱷᱮᱡ ᱠᱚ ᱪᱟᱞᱟᱣᱮᱱᱟ, ᱚᱸᱰᱮ ᱜᱮ ᱜᱟᱞᱢᱟᱨᱟᱣ ᱜᱚᱴᱟ ᱵᱟᱲᱟ ᱠᱮᱫᱟ ᱠᱚ, ᱩᱱᱠᱩ ᱦᱚᱸ ᱡᱚᱛᱚ ᱵᱟᱱᱟᱨ ᱢᱟᱞᱠᱟᱨ ᱠᱤᱱ ᱛᱟᱦᱮᱸ ᱠᱟᱱᱟ᱾ ᱦᱮᱸ᱾ ᱯᱞᱟᱥ ᱟᱫᱚ ᱚᱱᱟ ᱫᱚ ᱟᱵᱚ ᱥᱟᱹᱨᱤ ᱫᱷᱚᱨᱚᱢ ᱯᱟᱨᱜᱟᱱᱟ ᱢᱟᱹᱡᱷᱤ ᱠᱷᱚᱱ ᱥᱮ ᱥᱮᱸᱜᱮᱞ ᱯᱟᱨᱜᱟᱱᱟ? ᱦᱮᱸ, ᱚᱱᱟ ᱫᱚ ᱟᱵᱚ ᱥᱟᱹᱨᱤ ᱫᱷᱚᱨᱚᱢ᱾ ᱦᱮᱸ᱾ ᱦᱮᱸ, ᱟᱵᱚ ᱥᱟᱹᱨᱤ ᱫᱷᱚᱨᱚᱢ ᱯᱟᱨᱜᱟᱱᱟ ᱯᱟᱦᱴᱟ ᱥᱮᱫ ᱠᱷᱚᱱ ᱚᱱᱟ ᱠᱟᱹᱢᱤ ᱫᱚ ᱢᱟᱱᱮ ᱜᱚᱴᱟ ᱞᱮᱱᱟ᱾ ᱦᱮᱸ᱾ ᱛᱟᱦᱚᱞᱮ ᱡᱚᱠᱷᱚᱱ ᱪᱟᱞᱟᱣ ᱮᱱᱟ ᱠᱚ ᱚᱸᱰᱮ ᱠᱟᱨ ᱩᱴᱷᱟ ᱥᱚᱨᱮᱱ ᱴᱷᱮᱡ, ᱦᱮᱸ᱾ ᱛᱟᱦᱚᱞᱮ ᱪᱮᱫ ᱞᱮᱠᱟ ᱩᱱᱤᱭᱟᱜ ᱛᱚ ᱢᱤᱫᱴᱟᱝ ᱟᱞᱟᱫᱟ ᱯᱟᱣᱱᱟ ᱛᱟᱦᱮᱱ ᱛᱟᱭᱟ᱾ ᱦᱮᱸ, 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 ᱦᱮᱸ᱾ ᱟᱫᱚ ᱚᱱᱟ ᱯᱟᱣᱱᱟ ᱠᱚ ᱪᱮᱫ ᱞᱮᱠᱟ, ᱛᱤᱱᱟᱹᱜ ᱜᱟᱱ ᱠᱷᱚᱨᱪᱟ ᱯᱟᱛᱤ ᱦᱩᱭᱩᱜᱼᱟ? ᱦᱮᱸ, ᱦᱮᱸ᱾ ᱟᱫᱚ ᱱᱚᱜᱼᱚ ᱱᱚᱝᱠᱟ ᱵᱷᱟᱵᱛᱮ ᱢᱚᱴᱟᱢᱩᱴᱤ ᱩᱱᱠᱤᱱ 30-40 ᱦᱟᱡᱟᱨ ᱴᱟᱠᱟ ᱨᱮᱱᱟᱜ ᱢᱤᱫᱴᱟᱝ ᱚᱝᱠᱚ ᱠᱚ ᱠᱚᱥᱟᱣᱟᱫ ᱠᱤᱱ ᱛᱟᱦᱮᱱᱟ ᱡᱮ ᱱᱤᱱᱟᱹᱜ ᱜᱟᱱ ᱠᱷᱟᱱ ᱜᱮ ᱟᱵᱮᱱᱟᱜ ᱱᱚᱣᱟ ᱠᱚ ᱠᱟᱹᱢᱤ ᱫᱚ ᱯᱟᱨᱚᱢᱚᱜᱼᱟ᱾ ᱦᱮᱸ᱾ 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 ᱟᱪᱪᱷᱟ, ᱛᱟᱦᱚᱞᱮ ᱚᱱᱟ ᱠᱚ ᱜᱟᱞᱢᱟᱨᱟᱣ ᱜᱚᱴᱟ ᱵᱟᱲᱟ ᱠᱮᱫᱟ᱾ ᱛᱟᱦᱚᱞᱮ ᱪᱤᱠᱟᱹ ᱦᱩᱭᱩᱜᱼᱟ? ᱱᱤᱛᱚᱜ ᱫᱚ ᱟᱵᱚ ᱪᱟᱴᱟᱭ ᱨᱮᱱ ᱡᱚᱛᱚ ᱢᱟᱹᱡᱷᱤ ᱠᱚ ᱛᱚ ᱵᱟᱰᱟᱭ ᱦᱚᱪᱚ ᱠᱚ ᱦᱩᱭᱩᱜᱼᱟ᱾ ᱦᱮᱸ, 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 ᱦᱮᱸ᱾ ᱟᱫᱚ ᱮᱱᱠᱷᱟᱱ ᱪᱤᱴᱷᱤ ᱯᱷᱤᱴᱷᱤ ᱵᱮᱱᱟᱣ ᱠᱮᱫᱟ ᱠᱚ᱾ ᱦᱮᱸ᱾ ᱚᱱᱟ ᱟᱹᱛᱩ ᱨᱮᱱ ᱢᱟᱹᱡᱷᱤ ᱦᱚᱸᱭ ᱥᱳᱭ ᱠᱮᱫᱟ᱾ ᱦᱮᱸ᱾ ᱦᱮᱸ, ᱡᱮᱦᱮᱛᱩ ᱫᱟᱭᱤᱛᱛᱚ ᱫᱚ ᱩᱱᱠᱩᱣᱟᱜ ᱜᱮ, ᱚᱱᱟ ᱪᱤᱴᱷᱤ ᱵᱷᱮᱞᱟ ᱫᱚ ᱡᱚᱛᱚ ᱯᱨᱚᱛᱤᱴᱤ ᱟᱹᱛᱩ ᱨᱮᱱ ᱢᱟᱹᱡᱷᱤ ᱟᱯᱮ ᱫᱚ ᱵᱟᱰᱟᱭ ᱦᱚᱪᱚ ᱠᱚ ᱛᱟᱵᱚᱱ ᱯᱮ, ᱱᱚᱣᱟ ᱫᱚ ᱟᱯᱮ ᱜᱮ ᱥᱮᱴᱮᱨ ᱯᱮ᱾ ᱦᱮᱸ, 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 ᱦᱮᱸ᱾ ᱦᱮᱸ᱾ ᱟᱫᱚ ᱯᱟᱨᱜᱟᱱᱟ ᱦᱟᱲᱟᱢᱟᱜ ᱦᱚᱸ ᱥᱳᱭ ᱛᱟᱦᱮᱸᱭᱮᱱᱟ᱾ ᱦᱮᱸ᱾ ᱛᱟᱨᱯᱚᱨ ᱚᱱᱟ ᱟᱹᱛᱩ ᱨᱮᱱ ᱢᱟᱹᱡᱷᱤᱭᱟᱜ ᱥᱳᱭ ᱛᱟᱦᱮᱸᱭᱮᱱᱟ᱾ ᱦᱮᱸ᱾ ᱪᱤᱴᱷᱤ ᱵᱷᱮᱞᱟ ᱫᱚᱠᱚ ᱫᱩᱨᱟᱭᱮᱱᱟ᱾ ᱦᱮᱸ᱾ ᱮᱨᱯᱚᱨ ᱠᱤᱪᱷᱩ ᱢᱮᱱᱟᱜ ᱠᱚᱣᱟ ᱩᱱᱠᱩ ᱡᱟᱦᱟᱸᱭ ᱥᱮᱸᱜᱮᱞ ᱥᱚᱢᱟᱡᱽ ᱠᱚ᱾ ᱦᱮᱸ, ᱥᱮᱸᱜᱮᱞ ᱥᱚᱢᱟᱡᱽ᱾ ᱚᱱᱟ ᱪᱤᱴᱷᱤ ᱠᱚ ᱧᱟᱢ ᱵᱟᱲᱟ ᱠᱮᱫ ᱠᱷᱟᱱ ᱩᱱᱠᱩ ᱛᱚ ᱢᱤᱫᱴᱟᱝ ᱢᱚᱱᱮᱨᱮ ᱮᱴᱟᱜ ᱨᱚᱠᱚᱢ ᱦᱩᱭᱩᱜ ᱛᱟᱵᱮᱱᱟ᱾ ᱦᱮᱸ᱾ ᱛᱟᱦᱞᱮ ᱢᱮᱱᱫᱟ ᱱᱚᱣᱟ ᱵᱷᱤᱛᱤᱨ ᱨᱮ ᱟᱵᱚ ᱫᱚ ᱵᱟᱝᱵᱚᱱ ᱵᱟᱰᱟᱭ ᱫᱟᱲᱮᱭᱟᱫᱟ᱾ ᱦᱮᱸ᱾ ᱛᱤᱥ ᱠᱚᱨᱮ ᱠᱚ ᱪᱤᱠᱟᱹ ᱠᱮᱫᱟ᱾ ᱦᱮᱸ, ᱦᱮᱸ᱾ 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 ᱮᱠᱷᱚᱱ ᱢᱟᱹᱡᱷᱤ ᱠᱚᱫᱚ ᱵᱟᱝ, ᱩᱱᱠᱩ ᱦᱚᱯᱚᱱ ᱠᱚ, ᱢᱟᱱᱮ ᱵᱩᱡᱷᱟᱹᱣ ᱠᱮᱫᱟ ᱥᱮ? ᱡᱟᱦᱟᱸ, ᱦᱮᱸ᱾ ᱦᱮᱸ᱾ ᱢᱟᱹᱡᱷᱤ ᱦᱚᱯᱚᱱ ᱠᱚ ᱟᱨ ᱪᱮᱫ᱾ ᱢᱟᱹᱡᱷᱤ ᱦᱚᱯᱚᱱ ᱠᱚ ᱟᱨ ᱪᱮᱫ᱾ ᱦᱮᱸ᱾ ᱱᱚᱝᱠᱟ ᱠᱟᱛᱮ ᱵᱤᱥᱚᱭ ᱛᱮᱫ ᱫᱚ ᱮᱠᱫᱚᱢ ᱩᱱᱠᱩ ᱠᱚ ᱜᱷᱟᱴᱟ ᱜᱷᱟᱴᱤ ᱦᱚᱞ ᱜᱷᱟᱴ ᱠᱮᱫᱟ ᱠᱚ, ᱢᱟᱱᱮ, ᱱᱚᱰᱮ ᱛᱟᱦᱞᱮ ᱵᱤᱨᱟᱴ ᱴᱟᱠᱟ ᱨᱮᱱᱟᱜ ᱚᱝᱠᱚ ᱢᱮᱱᱟᱜᱼᱟ᱾ ᱦᱮᱸ, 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 ᱦᱮᱸ᱾ ᱦᱮᱸ, ᱵᱟᱝ ᱠᱚ ᱞᱟᱹᱭᱫᱟ ᱱᱚᱣᱟ, ᱱᱩᱠᱩ ᱡᱟᱦᱟᱸᱭ ᱦᱚᱭᱛᱳ ᱠᱤᱪᱷᱩ ᱡᱚᱱ ᱛᱮᱠᱚ ᱱᱚᱣᱟ ᱠᱚ ᱥᱤᱫᱽᱫᱷᱟᱱᱛᱚ ᱠᱚ ᱦᱟᱛᱟᱣ ᱠᱟᱫᱟ, ᱩᱱᱠᱩ ᱵᱩᱰᱷᱤ ᱠᱚ᱾ ᱦᱮᱸ, ᱦᱮᱸ, ᱦᱮᱸ᱾ ᱦᱮᱸ, ᱩᱱᱠᱩ ᱠᱚ ᱢᱩᱫᱽ ᱨᱮᱜᱮ ᱦᱚᱭᱛᱳ ᱱᱚᱣᱟ ᱴᱟᱠᱟ ᱫᱚᱠᱚ ᱵᱷᱟᱜᱽ ᱵᱟᱴᱟ ᱠᱟᱫᱟ, ᱱᱚᱜᱼᱚ ᱱᱚᱝᱠᱟᱱᱟᱜ ᱵᱤᱥᱚᱭ᱾ ᱢᱟᱱᱮ ᱩᱱᱠᱩ ᱢᱟᱹᱡᱷᱤ ᱦᱚᱯᱚᱱ ᱠᱚᱣᱟᱜ ᱵᱚᱦᱚᱜ ᱨᱮ ᱵᱚᱞᱚᱭᱮᱱᱟ ᱚᱱᱟ᱾ ᱵᱚᱞᱚᱭᱮᱱᱟ, ᱦᱮᱸ, ᱚᱱᱟ ᱢᱟᱱᱮ ᱫᱚ᱾ ᱥᱟᱹᱨᱤ ᱫᱷᱚᱨᱚᱢ ᱢᱟᱱᱮ ᱵᱷᱟᱜᱽ ᱵᱟᱴᱟ ᱨᱮᱱᱟᱜ ᱵᱚᱞᱚᱭᱮᱱᱟ, ᱥᱟᱹᱨᱤ ᱫᱷᱚᱨᱚᱢ ᱵᱷᱟᱜᱽ ᱵᱟᱴᱟ᱾ ᱦᱮᱸ᱾ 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 ᱟᱫᱚ ᱩᱱᱠᱩ ᱪᱮᱫ ᱠᱚ ᱪᱤᱠᱟᱹ ᱠᱮᱫᱟ, ᱚᱱᱟ ᱠᱚ ᱵᱟᱰᱟᱭ ᱠᱮᱫ ᱠᱷᱟᱱ ᱦᱚᱴᱟᱛ ᱜᱮ ᱱᱚᱝᱠᱟ ᱯᱨᱚᱪᱟᱨ ᱠᱚ ᱫᱷᱩᱨᱟᱣ ᱮᱱᱟ᱾ ᱦᱮᱸ, ᱩᱱᱠᱩ ᱢᱟᱹᱡᱷᱤ ᱦᱚᱯᱚᱱ ᱠᱚ᱾ ᱦᱮᱸ, ᱩᱱᱠᱩ ᱢᱟᱹᱡᱷᱤ ᱦᱚᱯᱚᱱ ᱠᱚ᱾ ᱢᱟᱱᱮ ᱟᱵᱚ ᱥᱟᱹᱨᱤ ᱫᱷᱚᱨᱚᱢ ᱨᱮᱱ ᱜᱮ ᱯᱟᱨᱜᱟᱱᱟ ᱢᱟᱹᱡᱷᱤ ᱦᱚᱯᱚᱱ ᱠᱚ᱾ ᱦᱮᱸ, ᱥᱟᱹᱨᱤ ᱫᱷᱚᱨᱚᱢ ᱨᱮᱱ ᱯᱟᱨᱜᱟᱱᱟ ᱫᱚ ᱩᱱᱠᱩ ᱢᱟᱹᱡᱷᱤ ᱦᱚᱯᱚᱱ ᱠᱚᱫᱚ ᱢᱟᱱᱮ ᱢᱤᱫ ᱨᱚᱠᱚᱢ ᱢᱮᱱ ᱜᱟᱱᱚᱜᱼᱟ, ᱩᱱᱠᱩ ᱫᱚ ᱥᱮᱸᱜᱮᱞ ᱨᱮᱱ᱾ ᱚ, ᱥᱮᱸᱜᱮᱞ ᱨᱮᱱ ᱢᱟᱹᱡᱷᱤ ᱦᱚᱯᱚᱱ ᱠᱚ᱾ ᱦᱮᱸ᱾ ᱚ᱾ ᱢᱟᱱᱮ ᱢᱤᱫ ᱵᱟᱨ ᱦᱟᱸᱰᱮ ᱱᱟᱰᱮ ᱢᱮᱱᱟᱜ ᱠᱚᱣᱟ ᱛᱚ᱾ ᱚ᱾ ᱟᱫᱚ ᱚᱱᱮ ᱡᱮ ᱢᱤᱫᱴᱟᱝ ᱠᱮᱱᱵᱷᱟᱥ ᱠᱮᱫᱟ ᱠᱚ, ᱱᱚᱝᱠᱟ ᱚᱯᱮᱨᱟ ᱠᱚ ᱠᱮᱱᱵᱷᱟᱥ ᱞᱮᱠᱟ ᱟᱞᱮᱭᱟᱜ ᱯᱩᱨᱟᱹ ᱪᱟᱴᱟᱭ ᱠᱚ ᱠᱮᱱᱵᱷᱟᱥ ᱠᱮᱫᱟ ᱡᱮ ᱱᱤᱱᱟᱹᱜ ᱫᱤᱱ ᱦᱤᱞᱳᱜ ᱱᱚᱰᱮ ᱫᱩᱲᱩᱵ ᱦᱩᱭᱩᱜ ᱠᱟᱱᱟ᱾ ᱦᱮᱸ᱾ ᱱᱚᱝᱠᱟ ᱚᱱᱠᱟ ᱵᱤᱥᱚᱭ ᱵᱩᱲᱦᱤ ᱨᱮᱱᱟᱜ ᱡᱟᱦᱟᱸ ᱩᱱᱠᱤᱱ ᱥᱚᱨᱮᱱ ᱥᱚᱨᱮᱱ ᱠᱤᱱ ᱵᱟᱯᱞᱟ ᱟᱠᱟᱱᱟ᱾ ᱦᱮᱸ᱾ ᱩᱱᱠᱤᱱᱟᱜ ᱵᱤᱥᱚᱭ ᱛᱮ ᱱᱩᱭ ᱯᱟᱨᱜᱟᱱᱟ ᱱᱚᱝᱠᱟ ᱚᱱᱠᱟ ᱴᱟᱠᱟ ᱛᱮ ᱯᱟᱨᱚᱢ ᱮᱫᱟᱭ, ᱮᱭᱨᱚᱠᱚᱢ ᱢᱤᱫᱴᱟᱝ ᱦᱚᱲ ᱠᱚ ᱵᱤᱵᱷᱨᱟᱱᱛᱤ ᱨᱮᱱᱟᱜ᱾ ᱚ᱾ ᱦᱮᱸ, ᱦᱮᱸ᱾ ᱚ᱾ ᱟᱫᱚ ᱱᱚᱝᱠᱟ ᱠᱟᱛᱮ ᱫᱚ ᱡᱟᱣᱨᱟ ᱵᱟᱲᱟᱭᱮᱱ ᱜᱮᱭᱟ ᱠᱚ, ᱮᱱᱠᱷᱟᱱ ᱟᱠᱚᱣᱟᱜ ᱥᱮᱸᱜᱮᱞ ᱠᱚᱨᱮᱱ ᱚᱠᱟ ᱦᱟᱱᱟ ᱵᱚᱞᱨᱟᱢᱯᱩᱨ, ᱵᱚᱨᱟ ᱵᱟᱡᱟᱨ, ᱦᱮᱸ, ᱦᱮᱸ᱾ ᱚᱠᱟ ᱮᱴᱟᱜ ᱮᱴᱟᱜ ᱢᱩᱞᱩᱠ ᱠᱚᱨᱮᱱ ᱠᱚ ᱦᱚᱦᱚ ᱟᱹᱜᱩ ᱟᱠᱟᱫ ᱠᱚᱣᱟ᱾ ᱦᱮᱸ᱾ ᱦᱮᱸ, ᱢᱤᱴᱤᱝ ᱫᱟᱠᱚ ᱛᱚ ᱯᱟᱨᱜᱟᱱᱟ ᱴᱟᱜ ᱟᱞᱮᱨᱮᱱ ᱠᱚ ᱪᱤᱴᱷᱤᱭᱟᱭ ᱠᱟᱱᱟ᱾ ᱦᱮᱸ, ᱦᱮᱸ᱾ ᱟᱫᱚ ᱪᱤᱴᱷᱤ ᱨᱮᱱᱟᱜ ᱦᱚᱸ ᱚᱱᱠᱟᱱ ᱠᱳᱱᱳ ᱛᱚᱛᱛᱷᱚ ᱵᱟᱝ ᱧᱟᱢᱚᱜ ᱠᱟᱱᱟ᱾ ᱴᱷᱤᱠ ᱴᱷᱟᱠ ᱚᱞ ᱵᱟᱹᱱᱩᱜ ᱛᱟᱠᱚᱣᱟ, ᱚᱠᱚᱭᱮ ᱪᱤᱴᱷᱤᱭᱮᱫᱟ᱾ ᱦᱮᱸ, ᱦᱮᱸ, ᱦᱮᱸ᱾ ᱦᱮᱸ, ᱩᱱᱤᱭᱟᱜ ᱛᱚ ᱢᱤᱫᱴᱟᱝ ᱯᱨᱩᱯᱷ ᱛᱟᱦᱮᱱ ᱛᱟᱭᱟ ᱥᱮ᱾ ᱦᱮᱸ, ᱦᱮᱸ, ᱦᱮᱸ᱾ ᱛᱚ ᱚᱱᱟ ᱪᱤᱴᱷᱤ ᱨᱮ ᱠᱳᱱᱳ ᱪᱮᱫ ᱜᱮ ᱵᱟᱹᱱᱩᱜᱼᱟ ᱚᱱᱠᱟᱱᱟᱜ᱾ ᱢᱟᱱᱮ ᱡᱚᱝᱜᱤ ᱴᱟᱭᱤᱯ ᱞᱮᱠᱟ᱾ ᱦᱮᱸ, ᱡᱚᱝᱜᱤ ᱴᱟᱭᱤᱯ ᱞᱮᱠᱟᱱᱟᱜ᱾ ᱦᱮᱸ, ᱤᱧ ᱠᱚ ᱚᱱᱠᱟ ᱞᱮᱫᱤᱧᱟ, ᱵᱩᱡᱽ ᱫᱟᱢ? ᱦᱮᱸ, ᱵᱩᱡᱽ ᱫᱟᱢ᱾ ᱟᱫᱚ ᱱᱚᱝᱠᱟ ᱠᱟᱛᱮ ᱟᱞᱮ ᱫᱚ ᱢᱮᱱ ᱫᱟᱞᱮ, ᱩᱦᱩᱸ, ᱥᱟᱹᱨᱤ ᱫᱷᱚᱨᱚᱢ ᱯᱟᱦᱴᱟ ᱠᱷᱚᱱ ᱡᱟᱦᱟᱸ ᱫᱚ ᱵᱟᱵᱚᱱ ᱪᱟᱞᱟᱜᱼᱟ ᱟᱵᱚ ᱫᱚ᱾ ᱦᱮᱸ, ᱦᱮᱸ, ᱦᱮᱸ᱾ ᱚᱸᱰᱮ ᱫᱚ᱾ ᱦᱮᱸ᱾ ᱚᱱᱠᱟ ᱠᱟᱛᱮ ᱢᱤᱫ ᱫᱷᱟᱣ ᱫᱚ ᱫᱚᱥᱟᱨ ᱨᱤᱯᱞᱟᱭ ᱪᱤᱴᱷᱤ ᱞᱮ ᱮᱢᱟᱫ ᱠᱚᱣᱟ, ᱴᱷᱤᱠ ᱟᱪᱷᱮ, ᱱᱤᱛᱚᱜ ᱯᱟᱨᱜᱟᱱᱟ ᱦᱚᱭᱛᱳ ᱚᱥᱩᱥᱛᱷᱚ ᱢᱮᱱᱟᱭᱟ ᱮᱠᱴᱩ, ᱛᱟᱦᱞᱮ ᱚᱸᱰᱮ ᱫᱚ ᱵᱟᱭ ᱥᱮᱱ ᱫᱟᱲᱮᱭᱟᱜᱼᱟ, ᱱᱚᱰᱮ ᱦᱤᱡᱩᱜ ᱯᱮ, ᱱᱚᱣᱟ ᱥᱩᱨ ᱨᱮᱜᱮ ᱱᱚᱰᱮ ᱜᱮ ᱠᱟᱱᱟ, ᱪᱮᱫ ᱵᱟᱝ ᱜᱟᱞᱢᱟᱨᱟᱜ ᱟᱵᱚᱱ᱾ ᱦᱮᱸ, ᱦᱮᱸ, ᱦᱮᱸ᱾ ᱟᱫᱚ ᱵᱟᱝ ᱠᱚ ᱦᱮᱡ ᱞᱮᱱᱟ, ᱟᱫᱚ ᱩᱱᱠᱩ ᱫᱚ ᱵᱤᱱᱟᱹ ᱠᱚ ᱟᱠᱷᱲᱟ ᱠᱮᱫᱟ᱾ ᱱᱚᱝᱠᱟ ᱠᱟᱛᱮ ᱟᱫᱚ ᱩᱱᱠᱩᱣᱟᱜ ᱫᱩᱲᱩᱵ ᱫᱚ ᱟᱞᱮ ᱥᱟᱹᱨᱤ ᱫᱷᱚᱨᱚᱢ ᱯᱟᱦᱴᱟ ᱠᱷᱚᱱ ᱫᱚ ᱦᱟᱸᱜ ᱵᱟᱠᱚ ᱥᱮᱱ ᱠᱟᱱᱟ᱾ ᱦᱮᱸ, ᱟᱫᱚ ᱛᱟᱦᱞᱮ ᱚᱱᱟ ᱡᱚᱢ ᱡᱟᱹᱛᱤ ᱫᱚ ᱟᱫᱚ ᱦᱩᱭ ᱞᱮᱱᱟ ᱥᱮ ᱵᱟᱝ? ᱦᱮᱸ, ᱟᱫᱚ ᱡᱚᱢ ᱡᱟᱹᱛᱤ ᱚᱱᱠᱟ ᱠᱟᱛᱮ ᱪᱤᱠᱟᱹ ᱠᱮᱫᱟ ᱠᱚ, ᱱᱮᱠᱥᱴ ᱵᱟᱨᱭᱟ ᱯᱮᱭᱟ ᱢᱤᱴᱤᱝ ᱯᱚᱨ ᱫᱚ ᱩᱱᱠᱩ ᱱᱚᱛᱩᱱ ᱠᱟᱛᱮ ᱯᱟᱨᱜᱟᱱᱟ ᱠᱚ ᱵᱮᱱᱟᱣ ᱠᱮᱫᱮᱭᱟ ᱢᱟᱱᱮ᱾ ᱟᱠᱚ? ᱟᱠᱚ᱾ ᱢᱟᱱᱮ ᱥᱮᱸᱜᱮᱞ ᱯᱟᱨᱜᱟᱱᱟ? ᱥᱮᱸᱜᱮᱞ ᱯᱟᱨᱜᱟᱱᱟ᱾ ᱦᱮᱸ᱾ ᱦᱮᱸ᱾ ᱟᱨ ᱛᱟᱨᱯᱚᱨᱮ ᱱᱚᱛᱩᱱ ᱠᱟᱛᱮ ᱵᱮᱱᱟᱣ ᱠᱟᱛᱮ ᱩᱱᱠᱤᱱ ᱥᱚᱨᱮᱱ ᱥᱚᱨᱮᱱ ᱫᱚᱠᱚ ᱪᱤᱠᱟᱹ ᱠᱮᱫ ᱠᱤᱱᱟ? ᱦᱮᱸ, ᱩᱱᱠᱤᱱ ᱥᱚᱨᱮᱱ ᱥᱚᱨᱮᱱᱟᱜ ᱫᱚ, ᱩᱱᱠᱤᱱᱟᱜ ᱫᱚ ᱩᱱᱤ ᱠᱩᱲᱤ ᱯᱟᱦᱴᱟ ᱨᱮᱱᱟᱜ ᱠᱟᱹᱢᱤ ᱠᱮᱫᱟ ᱠᱚ᱾ ᱦᱮᱸ᱾ ᱦᱮᱸ᱾ ᱪᱮᱫ ᱠᱚ ᱠᱟᱹᱢᱤ ᱠᱮᱫᱟ? ᱠᱟᱹᱢᱤ ᱢᱟᱱᱮ ᱩᱱᱠᱩᱣᱟᱜ ᱩᱫᱽᱫᱮᱥᱥᱚ ᱱᱤᱭᱟᱹ ᱦᱚᱲ ᱦᱚᱸ ᱥᱮᱱ ᱫᱚ ᱵᱟᱝ ᱦᱩᱭ ᱠᱟᱱᱟ ᱚᱱᱟ ᱨᱮᱫᱚ᱾ ᱦᱮᱸ᱾ ᱥᱳᱥᱟᱞ ᱢᱤᱰᱤᱭᱟ ᱠᱚᱨᱮ ᱡᱟᱦᱟᱸ ᱧᱮᱞᱚᱜ ᱠᱟᱱᱟ ᱚᱱᱟᱜᱮ᱾ ᱦᱮᱸ, ᱦᱮᱸ, ᱦᱮᱸ᱾ ᱦᱮᱸ᱾ ᱠᱟᱹᱢᱤ ᱠᱮᱫᱟ ᱠᱚ, ᱩᱱᱤ ᱫᱚ ᱪᱮᱫ ᱡᱚᱢ ᱡᱟᱹᱛᱤ ᱞᱮᱠᱟ ᱥᱮ ᱪᱮᱫ ᱞᱮᱠᱟ ᱠᱮᱫᱮᱭᱟ ᱠᱚ᱾ ᱟᱠᱚ ᱦᱚᱸᱠᱚ ᱡᱚᱢ ᱡᱟᱹᱛᱤ ᱠᱮᱫᱮ ᱜᱮᱭᱟ? ᱦᱮᱸ, ᱟᱠᱚ ᱦᱚᱸᱠᱚ ᱡᱚᱢ ᱡᱟᱹᱛᱤ ᱠᱮᱫᱮ ᱜᱮᱭᱟ᱾ ᱟᱫᱚ ᱟᱠᱚ ᱫᱚ ᱵᱤᱱᱟᱹ ᱯᱚᱭᱥᱟ ᱛᱮ ᱥᱮ ᱯᱚᱭᱥᱟ ᱛᱮᱠᱚ ᱯᱟᱨᱚᱢ ᱠᱮᱜᱼᱟ? ᱟᱠᱚ ᱚᱸᱰᱮ ᱞᱟᱭ ᱠᱟᱛᱷᱟ ᱢᱳᱴ 1 ᱞᱟᱠᱷ ᱴᱟᱠᱟ ᱥᱮ ᱛᱤᱱᱟᱹᱜ ᱠᱚ᱾ ᱚ, ᱱᱚᱣᱟ ᱥᱟᱹᱨᱤ ᱫᱷᱚᱨᱚᱢ ᱠᱷᱚᱡ ᱫᱚ 40,000 ᱴᱟᱠᱟ ᱛᱮ ᱯᱟᱨᱚᱢ ᱠᱟᱜᱼᱟ ᱟᱨ ᱦᱟᱱᱠᱩ ᱥᱮᱸᱜᱮᱞ ᱠᱷᱚᱡ ᱫᱚ 1 ᱞᱟᱠᱷ ᱴᱟᱠᱟ? 1 ᱞᱟᱠᱷ ᱴᱟᱠᱟ᱾ ᱚ, ᱚᱱᱟ ᱫᱚ ᱢᱟᱱᱮ ᱠᱷᱚᱵᱚᱨ ᱫᱚ ᱢᱚᱴᱟᱢᱩᱴᱤ ᱡᱮᱱᱩᱭᱤᱱ ᱜᱮᱭᱟ? ᱦᱮᱸ, ᱦᱮᱸ᱾ ᱦᱮᱸ᱾ ᱦᱮᱸ, ᱢᱟᱱᱮ ᱚᱱᱟ ᱦᱚᱸ ᱱᱚᱰᱮ ᱢᱤᱫ ᱵᱟᱨ ᱥᱟᱶᱛᱟ ᱮᱵᱷᱮᱱ ᱤᱭᱩᱴᱩᱵᱽ ᱛᱟᱞᱟᱛᱮ ᱤᱧ ᱦᱚᱧ ᱧᱮᱞ ᱮᱫᱟ᱾ ᱦᱮᱸ᱾ ᱟᱨ ᱱᱚᱝᱠᱟ ᱦᱟᱸᱰᱮ ᱱᱟᱰᱮ ᱢᱚᱪᱟ ᱠᱟᱛᱷᱟ ᱛᱮ ᱟᱸᱡᱚᱢᱚᱜ ᱠᱟᱱᱟ ᱱᱚᱝᱠᱟ ᱚᱱᱠᱟ᱾ ᱦᱮᱸ᱾ ᱟᱫᱚ ᱱᱤᱭᱟᱹ ᱦᱚᱸ ᱥᱯᱚᱴ ᱨᱮᱫᱚ ᱵᱟᱝ ᱥᱮᱱ ᱦᱩᱭ ᱠᱟᱱᱟ, ᱡᱮᱦᱮᱛᱩ ᱚᱸᱰᱮ ᱫᱚ ᱟᱨ ᱵᱟᱝ ᱜᱟᱯᱟᱱ ᱠᱟᱱᱟ᱾ ᱦᱮᱸ᱾ ᱦᱮᱸ᱾ ᱱᱚᱝᱠᱟ ᱠᱟᱛᱮ ᱟᱫᱚ ᱟᱨᱦᱚᱸ ᱠᱟᱛᱷᱟᱭ ᱞᱟᱹᱭ ᱫᱟᱠᱚ ᱥᱮ ᱪᱮᱫ, ᱡᱟᱦᱟᱸᱭ ᱠᱚᱲᱟ ᱯᱟᱦᱴᱟ ᱫᱚ ᱩᱱᱤ ᱫᱚᱠᱚ ᱢᱮᱱᱫᱟ ᱟᱞᱮ ᱴᱷᱮᱱ ᱵᱟᱭ ᱨᱟᱜ ᱨᱚᱲ ᱠᱟᱫᱟ᱾ ᱚᱱᱟᱛᱮ ᱩᱱᱠᱩ ᱩᱱᱤᱭᱟᱜ ᱫᱚ ᱵᱟᱞᱮ ᱥᱮᱸᱜᱮᱞ ᱵᱤᱪᱟᱹᱨᱟ, ᱩᱱᱤ ᱠᱚᱜᱮ ᱫᱚᱠᱚ ᱱᱤᱢ ᱰᱷᱟᱹᱨᱣᱟᱹᱜ ᱟᱠᱟᱫᱮᱭᱟ ᱦᱟᱸᱜ᱾ ᱥᱮᱸᱜᱮᱞ ᱫᱚᱠᱚ ᱱᱤᱢ ᱰᱷᱟᱹᱨᱣᱟᱹᱜ ᱠᱟᱫᱮᱭᱟ᱾ ᱦᱮᱸ, ᱠᱚᱲᱟ ᱯᱟᱦᱴᱟ ᱫᱚ᱾ ᱠᱚᱲᱟ ᱯᱟᱦᱴᱟ᱾ ᱟᱫᱚ ᱛᱟᱦᱚᱞᱮ ᱟᱫᱚ ᱮᱠᱞᱟ ᱛᱮᱫᱚ ᱠᱩᱲᱤ ᱫᱚ ᱪᱮᱫ ᱞᱮᱠᱟ ᱠᱚ ᱡᱚᱢ ᱡᱟᱹᱛᱤ ᱠᱮᱫᱮᱭᱟ? ᱦᱮᱸ, ᱡᱚᱢ ᱡᱟᱹᱛᱤ ᱢᱟᱱᱮ ᱫᱚ ᱵᱟᱯᱞᱟ ᱩᱛᱟᱹᱨ ᱦᱩᱭᱩᱜᱼᱟ ᱥᱮ ᱚᱱᱟ ᱫᱚ? ᱦᱮᱸ, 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 ᱦᱮᱸ᱾ ᱟᱫᱚ ᱪᱮᱫ ᱞᱮᱠᱟ ᱩᱱᱠᱩ ᱯᱨᱚᱥᱮᱥᱤᱝ ᱢᱮᱱᱟᱜᱼᱟ ᱚᱱᱟ ᱠᱚ? ᱚ, ᱟᱫᱚ ᱥᱮᱸᱜᱮᱞ ᱥᱚᱢᱟᱡᱽ ᱨᱮᱱᱟᱜ ᱛᱚ ᱦᱩᱭ ᱫᱟᱲᱮᱭᱟᱜᱼᱟ, ᱚᱱᱟ ᱫᱚ ᱡᱟᱹᱱᱤᱡ ᱠᱩᱲᱤ ᱢᱚᱛᱚ ᱜᱮ ᱡᱟᱹᱛᱮ ᱦᱩᱭᱩᱜᱼᱟ, ᱠᱚᱲᱟ ᱢᱚᱛᱚ ᱫᱚ ᱵᱟᱭ ᱡᱟᱹᱛ ᱦᱚᱪᱚᱜᱼᱟ ᱞᱮᱱᱠᱷᱟᱱ ᱫᱚ ᱦᱟᱯᱮ ᱚᱱᱟ ᱠᱚ ᱠᱟᱹᱴᱤᱡ ᱥᱟᱱᱟ ᱥᱟᱹᱱᱤ ᱦᱩᱭᱩᱜᱼᱟ, ᱡᱚᱱᱛᱨᱚ ᱟᱫᱚ ᱢᱚᱱᱛᱨᱚ ᱦᱟᱸᱜ ᱱᱤᱛᱚᱜ ᱟᱨᱚ ᱱᱚᱝᱠᱟ ᱨᱤᱯᱳᱨᱴᱤᱝ ᱡᱟᱦᱟᱸ ᱧᱮᱞᱚᱜ ᱠᱟᱱᱟ ᱦᱟᱸᱜ, ᱦᱮᱸ, ᱦᱮᱸ, ᱦᱮᱸ᱾ ᱡᱮ ᱠᱚᱲᱟ ᱯᱟᱦᱴᱟ ᱦᱚᱸ ᱡᱩᱫᱤ ᱟᱞᱮ ᱠᱚ ᱨᱟᱜ ᱨᱚᱲ ᱟᱞᱮᱭᱟ, ᱦᱮᱸ, ᱦᱮᱸ᱾ ᱛᱟᱦᱚᱞᱮ ᱩᱱᱠᱩ ᱦᱚᱸ ᱱᱚᱝᱠᱟ ᱠᱟᱛᱮᱫ ᱜᱮ ᱦᱟᱸᱜ ᱞᱮ ᱥᱟᱶᱛᱟ ᱛᱟᱞᱟ ᱨᱮᱞᱮ ᱫᱚᱦᱚ ᱠᱚᱣᱟ᱾ ᱥᱮᱸᱜᱮᱞ ᱥᱚᱢᱟᱡᱽ ᱨᱮ᱾ ᱟᱫᱚ ᱛᱟᱦᱚᱞᱮ ᱟᱫᱚ ᱠᱩᱲᱤ ᱢᱚᱛᱚ ᱡᱚᱢ ᱡᱟᱹᱛᱤ ᱫᱚ ᱪᱮᱫ ᱩᱱᱤ ᱛᱮᱠᱚ 1 ᱞᱟᱠᱷ ᱴᱟᱠᱟ ᱠᱚ ᱯᱩᱴᱩᱨ ᱠᱮᱫᱮᱭᱟ ᱠᱚ? ᱦᱮᱸ, ᱦᱮᱸ᱾ ᱢᱟᱱᱮ ᱥᱟᱹᱨᱤ ᱯᱩᱴᱩᱨ ᱫᱷᱚᱨᱚᱢ ᱠᱮᱫᱮᱭᱟ ᱠᱚ, ᱢᱟᱱᱮ ᱡᱟᱦᱟᱸ ᱫᱷᱚᱨᱚᱢ ᱜᱮᱠᱚ ᱧᱩᱛᱩᱢ ᱧᱚᱜ ᱠᱮᱫᱮ, ᱥᱟᱹᱨᱤ ᱥᱟᱹᱨᱤ ᱠᱚ ᱯᱩᱴᱩᱨ ᱠᱮᱫᱮᱭᱟ᱾ ᱯᱩᱴᱩᱨ ᱠᱮᱫᱮᱭᱟ ᱠᱚ, ᱟᱨ ᱠᱚᱲᱟ ᱠᱚ ᱦᱟᱸᱜ ᱚᱱᱠᱟ ᱠᱚ ᱢᱟᱱᱮ ᱡᱟᱹᱛᱤᱭᱟᱠᱚ ᱦᱟᱸᱜ᱾ ᱡᱟᱹᱛᱤᱭᱟᱠᱚ ᱚᱱᱠᱟ ᱯᱩᱴᱩᱨ ᱠᱟᱛᱮ᱾ ᱦᱮᱸ, ᱟᱫᱚ ᱛᱟᱹᱭ ᱢᱟ ᱥᱟᱱᱛᱟᱲ ᱥᱚᱢᱟᱡᱽ ᱨᱮᱜᱮ ᱵᱟᱝᱢᱟ ᱫᱚᱢᱮ ᱠᱚ ᱡᱚᱢ ᱡᱟᱹᱛ ᱠᱟᱫᱟ᱾ ᱟᱫᱚ ᱟᱠᱚ ᱫᱚ ᱥᱟᱹᱨᱤ ᱫᱷᱚᱨᱚᱢ ᱨᱮᱫᱚᱧ ᱧᱮᱞ ᱠᱚᱣᱟ, ᱤᱧ ᱦᱚᱸ ᱠᱟᱹᱴᱤᱡ ᱠᱷᱚᱡ ᱜᱤᱧ ᱧᱮᱞ ᱟᱠᱟᱫᱟ, ᱱᱩᱠᱩ ᱛᱚ ᱥᱮᱸᱜᱮᱞ ᱥᱚᱢᱟᱡᱽ ᱫᱚ ᱦᱚᱞᱟ ᱢᱟᱦᱫᱮᱨ ᱠᱚ ᱡᱚᱱᱢᱚ ᱟᱠᱟᱱᱟ᱾ ᱦᱮᱸ᱾ ᱦᱮᱸ, ᱟᱫᱚ ᱥᱟᱱᱛᱟᱲ ᱥᱚᱢᱟᱡᱽ ᱠᱚ ᱥᱮᱸᱜᱮᱞ ᱥᱚᱢᱟᱡᱽ ᱠᱚ ᱤᱫᱤ ᱠᱟᱫᱟ᱾ ᱟᱞᱮ ᱦᱚᱸ ᱱᱚᱣᱟ ᱠᱚᱨᱮ ᱜᱮᱞᱮ ᱠᱟᱹᱢᱤ, 2010 ᱨᱮ ᱱᱚᱰᱮ ᱢᱤᱫᱴᱤᱡ ᱞᱮ ᱯᱟᱨᱚᱢ ᱠᱮᱫᱟ, ᱦᱮᱢᱵᱨᱚᱢ ᱦᱮᱢᱵᱨᱚᱢ ᱠᱚ ᱠᱚᱲᱟ ᱠᱩᱲᱤ ᱠᱤᱱ ᱫᱚᱦᱚᱭᱮᱱᱟ᱾ ᱦᱮᱸ, ᱛᱚ ᱟᱞᱮ ᱫᱚ ᱢᱟᱱᱮ ᱟᱞᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱯᱟᱨᱜᱟᱱᱟ ᱢᱚᱦᱚᱞ ᱠᱷᱚᱡ ᱜᱮᱞᱮ ᱯᱟᱨᱚᱢ ᱠᱮᱫᱟ᱾ ᱟᱫᱚ ᱚᱸᱰᱮ ᱫᱚ ᱟᱫᱚ ᱥᱮᱸᱜᱮᱞ ᱠᱷᱚᱱᱟᱜ ᱫᱚ ᱱᱚᱰᱮ ᱢᱟᱱᱮ ᱥᱟᱹᱨᱤ ᱫᱷᱚᱨᱚᱢ ᱯᱟᱨᱜᱟᱱᱟ, ᱟᱯᱮ ᱟᱲᱥᱟ ᱵᱞᱚᱠ ᱫᱚ ᱥᱟᱹᱨᱤ ᱫᱷᱚᱨᱚᱢ ᱯᱟᱨᱜᱟᱱᱟ ᱠᱷᱚᱱ ᱫᱚ 40,000 ᱴᱟᱠᱟ ᱛᱮᱜᱮ ᱩᱱᱤ ᱯᱟᱨᱚᱢᱚᱜ ᱠᱟᱱ ᱛᱟᱦᱮᱱᱟ᱾ ᱟᱫᱚ ᱦᱟᱱᱠᱩ ᱥᱮᱸᱜᱮᱞ ᱥᱚᱢᱟᱡᱽ ᱠᱷᱚᱡ ᱫᱚ 1 ᱞᱟᱠᱷ ᱴᱟᱠᱟ ᱠᱩᱲᱤ ᱨᱮᱜᱮ ᱠᱚ ᱡᱟᱹᱛ ᱠᱮᱫᱮᱭᱟ᱾ ᱦᱮᱸ, ᱟᱫᱚ ᱛᱟᱦᱚᱞᱮ ᱩᱱᱠᱤᱱ ᱫᱚ ᱢᱤᱫ ᱴᱷᱮᱡ ᱠᱚ ᱡᱟᱹᱯᱤᱫ ᱦᱚᱪᱚ ᱟᱹᱠᱤᱱ ᱠᱟᱱᱟ ᱥᱮ ᱵᱟᱝ? ᱟᱫᱚ ᱦᱟᱸᱜ ᱩᱱᱠᱤᱱ ᱫᱚ ᱢᱤᱫ ᱴᱷᱮᱡ ᱜᱮᱭᱟ ᱠᱤᱱ, ᱱᱤᱛᱚᱜ ᱢᱤᱫᱴᱟᱝ ᱜᱤᱫᱟᱹᱨ ᱦᱩᱭ ᱟᱠᱟᱱ ᱛᱟᱹᱠᱤᱱᱟ ᱦᱟᱸᱜ᱾ ᱚ᱾ ᱟᱨ ᱛᱟᱨᱯᱚᱨ ᱟᱫᱚ ᱛᱟᱦᱚᱞᱮ ᱟᱫᱚ ᱮᱠᱞᱟ ᱛᱮᱜᱮ ᱩᱱᱤ ᱠᱚ ᱡᱚᱢ ᱡᱟᱹᱛᱤ ᱢᱟᱱᱮ ᱫᱚ ᱵᱟᱯᱞᱟ ᱟᱫᱚ ᱚᱠᱟ ᱞᱮᱠᱟ ᱵᱷᱟᱵ ᱛᱮᱠᱚ ᱪᱤᱠᱟ ᱠᱮᱫᱮᱭᱟ ᱠᱚ, ᱛᱟᱨᱯᱚᱨ ᱠᱳᱨᱴ ᱨᱮᱜᱮ ᱩᱱᱠᱤᱱᱟᱜ ᱵᱟᱯᱞᱟ ᱫᱚ ᱚᱞᱨᱮᱰᱤ ᱦᱩᱭ ᱟᱠᱟᱱᱟ᱾ ᱢᱟᱱᱮ ᱥᱟᱹᱨᱤ ᱫᱷᱚᱨᱚᱢ ᱫᱚ ᱠᱳᱨᱴ ᱨᱮᱠᱤᱱ ᱠᱚᱨᱟᱣ ᱠᱟᱜᱼᱟ᱾ ᱦᱳᱭ᱾ ᱦᱮᱸ, ᱟᱫᱚ ᱱᱚᱣᱟ ᱠᱚᱫᱚ, ᱱᱚᱣᱟ ᱫᱚ ᱯᱩᱴᱩᱨ ᱫᱷᱚᱨᱚᱢ ᱨᱮ ᱯᱟᱲᱟᱣ ᱦᱚᱪᱚ ᱵᱟᱹᱠᱤ ᱛᱟᱦᱮᱸ ᱞᱮᱱᱟ᱾ ᱦᱮᱸ᱾ ᱢᱟᱱᱮ ᱯᱩᱴᱩᱨ ᱦᱚᱪᱚ ᱦᱩᱭᱩᱜᱼᱟ, 1 ᱞᱟᱠᱷ, 2 ᱞᱟᱠᱷ, 40,000 ᱴᱟᱠᱟ ᱡᱟᱜᱮ ᱟᱨ ᱪᱮᱫ᱾ ᱦᱮᱸ, ᱦᱮᱸ᱾ ᱡᱟᱠ, ᱚᱱᱟ ᱥᱟᱹᱨᱤ ᱫᱷᱚᱨᱚᱢ ᱠᱚ ᱠᱟᱹᱢᱤ ᱠᱟᱫᱟ, ᱱᱩᱭᱴᱟᱜ ᱦᱟᱸᱜ ᱟᱹᱣᱨᱤ ᱠᱚ ᱥᱟᱹᱨᱤ ᱫᱷᱚᱨᱚᱢ ᱫᱟᱲᱮᱭᱟᱭᱟ ᱦᱟᱸᱜ᱾ ᱦᱳᱭ, ᱟᱫᱚ ᱢᱟᱱᱮ ᱱᱩᱭ ᱦᱚᱸ ᱦᱟᱸᱜ ᱥᱟᱹᱨᱤ ᱥᱟᱹᱨᱤ ᱜᱮᱠᱚ ᱠᱟᱹᱢᱤᱭᱮᱫᱟ, ᱚᱱᱟᱛᱮ ᱫᱷᱚᱨᱚᱢ ᱫᱚ ᱥᱟᱹᱨᱤ ᱜᱮᱭᱟ᱾ ᱦᱮᱸ᱾ ᱥᱟᱹᱨᱤ ᱜᱮᱭᱟ᱾ ᱦᱮᱸ᱾ ᱟᱫᱚ ᱱᱚᱰᱮ ᱱᱩᱭᱴᱟᱜ ᱯᱟᱨᱜᱟᱱᱟ ᱚᱱᱮ ᱮᱠᱞᱟ ᱥᱟᱹᱨᱤ ᱫᱷᱚᱨᱚᱢ ᱢᱚᱛ ᱛᱮ 40,000 ᱴᱟᱠᱟ ᱠᱷᱚᱱ ᱟᱨ ᱱᱩᱠᱩ ᱫᱚ 60,000 ᱴᱟᱠᱟ ᱨᱮᱠᱚ ᱰᱚᱵᱚᱞ ᱥᱠᱚᱭᱟᱨ ᱠᱮᱫᱟ ᱠᱚ᱾ ᱰᱚᱵᱚᱞ, ᱦᱮᱸ, ᱦᱮᱸ᱾ ᱛᱟᱦᱞᱮ ᱱᱩᱠᱩᱣᱟᱜ ᱫᱚ ᱥᱮᱸᱜᱮᱞ ᱥᱮ ᱠᱟᱹᱴᱤᱡ ᱞᱚᱞᱚ ᱧᱚᱜ ᱜᱮᱭᱟ, ᱟᱨ ᱵᱟᱢ, ᱚᱱᱟ ᱵᱟᱢ ᱵᱟᱛᱟᱣ ᱞᱮᱠᱷᱟᱡ ᱠᱚ ᱞᱚ ᱠᱮᱫ ᱢᱮᱜᱮ ᱧᱤᱫᱟᱹ ᱜᱮ᱾ ᱞᱚ ᱠᱮᱫ ᱢᱮᱜᱮ ᱠᱚ, ᱦᱮᱸ᱾ ᱴᱷᱤᱠ, ᱴᱷᱤᱠ᱾ ᱤᱧ ᱚᱱᱠᱟ ᱠᱚ ᱢᱮᱛᱟᱹᱧ, "ᱢᱟᱱᱚᱛᱟᱱ ᱴᱤᱠᱟᱹᱨᱟᱢ ᱦᱮᱢᱵᱨᱚᱢ, ᱢᱟᱲᱟᱝ ᱟᱜ ᱠᱟᱹᱢᱤ ᱠᱚ ᱮᱛᱚᱢ ᱢᱮᱱᱟᱜ ᱛᱟᱵᱚᱱᱟ, ᱟᱵᱚ ᱛᱮ ᱵᱟᱵᱚᱱ ᱵᱟᱲᱟᱭ ᱫᱟᱲᱮᱭᱟᱜ ᱠᱟᱱᱟ, ᱯᱩᱲᱥᱤ ᱵᱟᱵᱟ ᱴᱷᱮᱱ ᱵᱚᱱ ᱵᱟᱲᱟᱭ ᱡᱮᱢᱚᱱ ᱱᱩᱠᱩ ᱥᱮᱸᱜᱮᱞ ᱨᱮᱱ ᱠᱤᱪᱷᱩ ᱠᱚ ᱛᱟᱦᱮᱸ ᱞᱮᱱᱟ", ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱤᱛᱤ ᱥᱳᱞᱳ ᱟᱱᱟ ᱵᱟ, ᱟᱫᱚ ᱚᱠᱟ ᱟᱛᱳ ᱨᱮᱱ ᱥᱳᱞᱳ ᱟᱱᱟ ᱵᱟ, ᱚᱱᱟ ᱫᱚ ᱠᱳᱱᱳ ᱩᱞᱞᱮᱠᱷ ᱜᱮ ᱵᱟᱹᱱᱩᱜᱼᱟ᱾ ᱴᱷᱤᱠ᱾ ᱦᱮᱸ, ᱟᱫᱚ ᱯᱩᱞᱤᱥ ᱴᱷᱮᱱ ᱯᱟᱨᱢᱤᱥᱚᱱ ᱠᱟᱛᱮ ᱠᱚ ᱤᱫᱤ ᱠᱮᱫ ᱞᱤᱧᱟ᱾ ᱤᱧ ᱨᱮᱱ ᱠᱚᱲᱟ ᱜᱤᱫᱽᱨᱟᱹ, ᱛᱟᱞᱟ ᱠᱚᱲᱟ ᱜᱤᱫᱽᱨᱟᱹ 4 ᱢᱟᱥ ᱰᱮᱞᱤᱵᱷᱟᱨᱤ ᱛᱟᱦᱮᱸ ᱞᱮᱱᱟᱭ, ᱤᱧ ᱨᱮᱱ ᱡᱟᱱᱟᱢ ᱟᱭᱳ ᱵᱷᱟᱸᱰᱟᱱ ᱡᱩᱛ ᱛᱟᱦᱮᱸ ᱞᱮᱱᱟᱭ, ᱤᱫᱤ ᱠᱟᱛᱮ ᱠᱚ ᱵᱟᱯᱞᱟ ᱠᱮᱫ ᱞᱤᱧᱟ᱾ ᱟᱪᱪᱷᱟ᱾ ᱟᱫᱚ ᱱᱩᱠᱩ ᱥᱮᱸᱜᱮᱞ ᱥᱚᱢᱟᱡᱟᱜ ᱵᱟᱯᱞᱟ ᱵᱤᱦᱟᱹ ᱱᱚᱜᱼᱚ ᱱᱚᱝᱠᱟ ᱡᱮ, ᱢᱟᱱᱮ, ᱵᱤᱪᱟᱹᱨ ᱟᱪᱟᱨ ᱠᱚᱫᱚ ᱫᱚᱢᱮ ᱵᱷᱟᱹᱞᱤ ᱜᱮᱛᱟ ᱠᱚᱣᱟ᱾ ᱢᱚᱱᱮ ᱠᱟᱜ ᱢᱮ, ᱱᱩᱭ ᱥᱟᱹᱨᱤ ᱫᱷᱚᱨᱚᱢ ᱨᱮᱱᱟᱜ ᱵᱤᱪᱟᱹᱨ ᱟᱪᱟᱨ ᱨᱮᱫᱚ 40,000 ᱴᱟᱠᱟ ᱛᱮ ᱯᱟᱨᱚᱢᱚᱜ ᱠᱟᱱ ᱛᱟᱦᱮᱱᱟ᱾ ᱠᱤᱱᱛᱩ ᱩᱱᱠᱩ ᱥᱮᱸᱜᱮᱞ ᱥᱚᱢᱟᱡᱽ, ᱱᱩᱠᱩ ᱥᱮᱸᱜᱮᱞ ᱢᱟᱹᱡᱷᱤ ᱵᱚᱫᱚᱞ ᱯᱟᱹᱭᱠᱟᱹᱨ ᱠᱚᱫᱚ ᱟᱫᱚ ᱩᱱᱠᱩ ᱫᱚ 1 ᱞᱟᱠᱷ ᱴᱟᱠᱟ, ᱚᱸᱰᱮ 60,000 ᱴᱟᱠᱟ ᱵᱟᱹᱲᱛᱤ᱾ ᱟᱫᱚ ᱦᱮᱸ, ᱟᱫᱚ ᱚᱸᱰᱮ ᱡᱮᱢᱚᱱ ᱵᱟᱹᱲᱛᱤ, ᱛᱚ ᱱᱩᱠᱩᱣᱟᱜ ᱫᱚ ᱤᱧ ᱫᱚᱧ ᱠᱩᱥᱤᱭᱟᱛᱟ ᱠᱚᱣᱟ ᱱᱚᱣᱟ ᱠᱟᱨᱚᱱ ᱛᱮᱜᱮ, ᱥᱮᱸᱜᱮᱞ ᱥᱚᱢᱟᱡᱽ, ᱱᱩᱠᱩ ᱢᱟᱹᱡᱷᱤ ᱵᱚᱫᱚᱞ ᱯᱟᱹᱭᱠᱟᱹᱨ ᱠᱚᱣᱟᱜ ᱫᱚ, ᱛᱚ ᱱᱩᱠᱩᱣᱟᱜ ᱠᱟᱹᱢᱤ ᱫᱚ ᱫᱚᱢᱮ ᱵᱷᱟᱹᱞᱤ ᱜᱮᱭᱟ᱾ ᱱᱚᱜᱼᱚᱭ ᱡᱮ 60,000 ᱴᱟᱠᱟ ᱵᱟᱹᱲᱛᱤ ᱞᱟᱜᱟᱣ ᱦᱚᱪᱚ ᱠᱮᱫ ᱢᱮ, ᱢᱟᱱᱮ ᱟᱢ ᱵᱷᱟᱹᱞᱤ ᱥᱟᱹᱨᱤ ᱫᱷᱚᱨᱚᱢ ᱨᱮ ᱤᱫᱤ ᱠᱮᱫ ᱢᱮᱭᱟᱭ᱾ ᱟᱨ ᱤᱧ ᱦᱚᱸ ᱚᱱᱠᱟ ᱜᱮ, ᱢᱟᱱᱮ, ᱰᱮᱞᱤᱵᱷᱟᱨᱤ ᱛᱟᱦᱮᱱ ᱛᱮᱠᱚ ᱵᱟᱯᱞᱟ ᱠᱮᱫ ᱞᱤᱧᱟ, ᱮᱲᱮ ᱠᱚᱲᱟ ᱜᱤᱫᱽᱨᱟᱹ ᱠᱚ ᱦᱩᱭᱩᱜ ᱠᱟᱱᱟ ᱠᱚ, ᱵᱩᱡᱽ ᱫᱟᱢ᱾ ᱦᱮᱸ, ᱟᱨ ᱰᱮᱞᱤᱵᱷᱟᱨᱤ ᱛᱟᱭᱚᱢ ᱵᱷᱟᱸᱰᱟᱱ ᱪᱷᱩᱛ ᱛᱟᱦᱮᱱ ᱛᱟᱭ, ᱟᱫᱚ ᱱᱮᱛᱟᱨ ᱫᱚᱠᱚ ᱯᱮ ᱫᱷᱟᱣ ᱠᱚ ᱵᱟᱯᱞᱟ ᱠᱮᱫ ᱞᱤᱧᱟ, ᱵᱩᱡᱽ ᱫᱟᱢ᱾ ᱟᱪᱪᱷᱟ, ᱟᱪᱪᱷᱟ, ᱟᱪᱪᱷᱟ᱾ ᱟᱨ ᱯᱮ ᱫᱷᱟᱣ ᱜᱮ, ᱢᱟᱱᱮ, ᱠᱚᱲᱟ ᱜᱤᱫᱽᱨᱟᱹ ᱠᱚ ᱦᱩᱭᱱᱟ ᱠᱚ᱾ ᱟᱫᱚ ᱚᱱᱠᱟ ᱜᱮ ᱤᱧ ᱢᱮᱱᱫᱟ, ᱢᱟ ᱱᱚᱝᱠᱟ ᱜᱮ ᱵᱟᱯᱞᱟ ᱤᱫᱤ ᱞᱤᱧ ᱯᱮ, ᱛᱤᱱᱟᱹᱜ ᱯᱮ ᱵᱟᱯᱞᱟ ᱤᱫᱤ ᱞᱤᱧᱟ, ᱩᱱᱟᱹᱜ ᱮᱲᱮ ᱠᱚᱲᱟ ᱜᱤᱫᱽᱨᱟᱹ ᱠᱚ ᱦᱩᱭᱩᱜᱼᱟ᱾ ᱯᱮ ᱫᱷᱟᱣ ᱵᱟᱯᱞᱟ ᱨᱮᱠᱚ ᱮᱢᱚᱱ ᱜᱮᱭᱟᱱ ᱠᱚ ᱧᱟᱢ ᱠᱮᱫᱟ ᱥᱮᱸᱜᱮᱞ ᱥᱚᱢᱟᱡᱽ ᱠᱚ, ᱧᱮᱞ ᱫᱟᱠᱚ, ᱮᱭᱟ, ᱴᱤᱠᱟᱹᱨᱟᱢ ᱢᱟᱥᱴᱟᱨ ᱢᱟ ᱮᱠᱞᱟ ᱛᱮᱜᱮ ᱮᱲᱮ ᱟᱹᱛᱩ ᱚᱲᱟᱜ ᱮ ᱵᱮᱱᱟᱣ ᱮᱫᱟ, ᱟᱫᱚ ᱵᱟᱵᱚᱱ ᱵᱟᱯᱞᱟᱭᱮᱭᱟ᱾ ᱟᱫᱚ ᱟᱨ ᱤᱧ ᱦᱚᱧ ᱟᱥᱟ ᱞᱮᱫ ᱜᱮᱭᱟ, ᱟᱨ ᱵᱟᱨ ᱯᱮ ᱫᱷᱟᱣ ᱠᱚ ᱵᱟᱯᱞᱟ ᱞᱤᱧ ᱞᱮᱱᱠᱷᱟᱱ ᱫᱚ ᱵᱷᱟᱹᱞᱤ ᱠᱚᱜ ᱜᱮᱭᱟ᱾ ᱦᱮᱸ, ᱦᱮᱸ᱾ ᱟᱫᱚ ᱱᱮᱛᱟᱨ ᱫᱚᱠᱚ ᱧᱮᱞᱟ, ᱵᱟᱝ ᱭᱟ, ᱟᱫᱚ ᱵᱟᱯᱞᱟ ᱵᱟᱝ ᱜᱟᱱᱚᱜᱼᱟ, ᱮᱲᱮ ᱠᱚᱲᱟ ᱜᱤᱫᱽᱨᱟᱹ ᱠᱚ ᱦᱩᱭᱩᱜ ᱠᱟᱱ ᱛᱟᱭᱟ, ᱢᱮᱱ ᱫᱟᱠᱚ᱾ ᱦᱮᱸ᱾ ᱟᱨ ᱟᱯᱮ ᱚᱱᱟ ᱵᱚᱞᱚᱨᱟᱢᱯᱩᱨ ᱦᱟᱴ ᱨᱮ ᱟᱞᱮ ᱜᱤᱫᱽᱨᱟᱹ ᱯᱤᱫᱽᱨᱟᱹ ᱨᱟᱱ ᱟᱹᱠᱷᱨᱤᱧ ᱞᱮ ᱪᱟᱞᱟᱣ ᱞᱮᱱᱟ 2011 ᱥᱟᱞ ᱨᱮ᱾ ᱟᱪᱪᱷᱟ᱾ ᱦᱮᱸ᱾ ᱟᱨ ᱛᱟᱦᱞᱮ 2011 ᱥᱟᱞ ᱨᱮᱜᱮ, ᱛᱟᱦᱞᱮ ᱚᱸᱰᱮ ᱠᱷᱚᱱ ᱠᱚ ᱨᱟᱱ, ᱚᱱᱟ ᱥᱟᱹᱨᱤ ᱫᱷᱚᱨᱚᱢ ᱪᱤᱨᱟᱹ ᱴᱚᱱᱤᱠ ᱵᱟᱠᱚ ᱟᱹᱠᱷᱨᱤᱧ ᱦᱚᱪᱚᱣᱟᱜ ᱞᱮᱭᱟ, ᱞᱟᱜᱟ ᱠᱮᱫ ᱞᱮᱭᱟ ᱠᱚ᱾ ᱢᱮᱱᱫᱟ, "ᱴᱷᱩᱠᱟᱹᱣ ᱜᱚᱡ ᱢᱮᱭᱟᱞᱮ", ᱢᱤᱛᱟᱹᱧ ᱠᱟᱱᱟ ᱠᱚ, ᱵᱩᱡᱽ ᱫᱟᱢ᱾ ᱟᱪᱪᱷᱟ᱾ ᱦᱮᱸ, ᱟᱫᱚ ᱚᱱᱮ ᱩᱱᱠᱩᱣᱟᱜ ᱚᱱᱮ ᱚᱱᱟ ᱡᱟᱹᱨᱥᱤ ᱠᱚᱠᱚ ᱦᱚᱨᱚᱜ ᱠᱟᱜ ᱛᱟᱦᱮᱱᱟ, ᱚᱱᱟ ᱵᱚᱞ ᱠᱷᱮᱞᱟ ᱡᱟᱹᱨᱥᱤ ᱞᱮᱠᱟ ᱴᱩᱯᱤ ᱠᱚ, ᱵᱩᱡᱽ ᱫᱟᱢ᱾ ᱦᱮᱸ᱾ ᱵᱟᱨ ᱫᱤᱱ ᱞᱮ ᱪᱟᱞᱟᱣ ᱞᱮᱱᱟ᱾ ᱟᱫᱚ ᱩᱱ ᱠᱷᱚᱱ ᱟᱫᱚ ᱤᱧ ᱫᱚ ᱟᱫᱚ ᱚᱱᱟ ᱠᱚᱨᱮᱱ ᱩᱱᱠᱩ ᱥᱟᱹᱨᱤ ᱫᱷᱚᱨᱚᱢ, ᱪᱤᱞᱤ ᱫᱷᱚᱨᱚᱢ ᱠᱚᱨᱮᱱ ᱪᱚ ᱥᱟᱱᱛᱟᱲ ᱠᱚ ᱛᱟᱦᱮᱱᱟ, ᱠᱚᱭᱚᱜ ᱠᱟᱛᱮ ᱠᱚ, ᱢᱟᱱᱮ, ᱧᱮᱞ ᱠᱟᱜ ᱞᱮᱭᱟ ᱟᱨ ᱪᱮᱫ, ᱠᱚᱭᱚᱜ ᱜᱚᱡ ᱟᱨ ᱪᱮᱫ᱾ ᱟᱪᱪᱷᱟ᱾ ᱟᱨ ᱩᱱᱠᱩ ᱢᱩᱥᱞᱟᱹ ᱠᱚ ᱵᱩᱨᱠᱷᱟᱹ ᱠᱚ ᱦᱚᱨᱚᱜ ᱠᱟᱛᱮ, ᱚᱱᱟ ᱞᱩᱝᱜᱤ ᱠᱚ ᱦᱚᱨᱚᱜ ᱠᱟᱛᱮ, ᱢᱟᱨᱟᱝ ᱢᱟᱨᱟᱝ ᱫᱟᱹᱲᱭᱟᱹ ᱠᱚ ᱦᱚᱨᱚᱜ ᱠᱟᱛᱮ ᱫᱚᱢᱮ ᱥᱤᱢ, ᱢᱮᱨᱚᱢ, ᱰᱟᱝᱨᱤ ᱠᱚ ᱮᱢᱟᱱ ᱠᱚ ᱵᱮᱵᱽᱥᱟᱭᱮᱫ ᱠᱚ, ᱦᱟᱱᱟ ᱱᱟ ᱠᱚ, ᱩᱱᱠᱩ ᱫᱚ ᱵᱟᱠᱚ ᱞᱟᱜᱟ ᱵᱟᱲᱟ ᱞᱮᱫ ᱠᱚᱣᱟ᱾ ᱟᱪᱪᱷᱟ, ᱟᱪᱪᱷᱟ᱾ ᱦᱮᱸ᱾ ᱟᱫᱚ ᱚᱱᱟᱛᱮ ᱤᱧ ᱫᱩᱧ ᱢᱮᱱᱟ, ᱱᱩᱠᱩ ᱟᱵᱚ ᱫᱚ ᱥᱟᱱᱛᱟᱲ ᱥᱚᱢᱟᱡᱽ ᱠᱷᱚᱱ ᱥᱮᱸᱜᱮᱞ ᱥᱚᱢᱟᱡᱽ, ᱢᱟᱱᱮ ᱢᱟᱹᱡᱷᱤ ᱵᱚᱫᱚᱞ ᱯᱟᱹᱭᱠᱟᱹᱨ ᱥᱮᱫ ᱪᱟᱞᱟᱜ ᱜᱮ ᱵᱷᱟᱹᱞᱤᱭᱟ᱾ ᱠᱟᱨᱚᱱ ᱡᱚᱵᱟᱨᱮ ᱵᱟᱯᱞᱟ ᱢᱮᱭᱟ, ᱛᱚᱵᱟᱨ ᱮᱲᱮ ᱠᱚᱲᱟ ᱜᱤᱫᱽᱨᱟᱹ ᱠᱚ ᱦᱩᱭᱩᱜᱼᱟ᱾ ᱦᱮᱸ᱾ ᱟᱫᱚ ᱚᱱᱟᱛᱤᱧ ᱢᱮᱛᱟ ᱠᱟᱱᱟ, ᱡᱮᱦᱮ ᱠᱚᱨᱮᱱ ᱠᱷᱟᱹᱞᱤ ᱠᱩᱲᱤ ᱜᱤᱫᱽᱨᱟᱹ ᱠᱚ ᱦᱩᱭᱩᱜ ᱠᱟᱱ ᱛᱟᱯᱮᱭᱟ, ᱛᱚ ᱱᱩᱠᱩ ᱥᱮᱸᱜᱮᱞ ᱥᱚᱢᱟᱡᱽ ᱥᱮᱫ ᱵᱟᱯᱞᱟ ᱦᱚᱪᱚᱜ ᱯᱮ᱾ ᱦᱮᱸ᱾ ᱦᱳᱭ᱾ ᱛᱚ ᱠᱚᱲᱟ ᱜᱤᱫᱽᱨᱟᱹ ᱠᱚ ᱦᱩᱭᱩᱜ ᱛᱟᱯᱮᱭᱟ, ᱛᱤᱱᱟᱹᱜ ᱯᱮ ᱫᱚᱨᱠᱟᱨᱚᱜᱼᱟ? ᱟᱫᱚ ᱱᱮᱛᱟᱨ ᱫᱚ ᱵᱟᱠᱚ ᱵᱟᱯᱞᱟᱧ ᱠᱟᱱᱟ, ᱟᱫᱚ ᱱᱮᱛᱟᱨ ᱫᱚ ᱤᱧ ᱫᱩᱧ ᱢᱮᱱᱫᱟ, ᱱᱮᱛᱟᱨ ᱫᱚ ᱠᱩᱲᱤ ᱜᱤᱫᱽᱨᱟᱹ ᱠᱚ ᱦᱩᱭᱩᱜ ᱛᱤᱧᱟ᱾ ᱟᱨ ᱠᱩᱲᱤ ᱜᱤᱫᱽᱨᱟᱹ ᱠᱚ ᱦᱩᱭ ᱞᱮᱱᱠᱷᱟᱱ ᱡᱟᱠ, ᱟᱯᱮ ᱛᱩᱞᱩᱡ ᱟᱜᱟᱢᱤ ᱫᱤᱱ ᱵᱟᱞᱟ ᱥᱟᱠᱟ ᱦᱩᱭᱩᱜᱼᱟ᱾ ᱦᱳᱭ, ᱦᱳᱭ᱾ ᱦᱮᱸ᱾ ᱟᱫᱚ ᱚᱱᱟᱛᱮ ᱱᱚᱣᱟ ᱵᱤᱪᱟᱹᱨ ᱟᱪᱟᱨ ᱛᱮᱫᱚ ᱴᱟᱠᱟ ᱯᱚᱭᱥᱟ ᱛᱮ ᱦᱟᱱᱛᱮ ᱱᱟᱛᱮᱜ ᱠᱟᱱᱟ ᱵᱚᱱ ᱥᱟᱱᱛᱟᱲ ᱠᱚ᱾ ᱦᱮᱸ, ᱦᱮᱸ, ᱦᱮᱸ᱾ ᱟᱫᱚ ᱚᱱᱟᱛᱮ ᱥᱟᱱᱛᱟᱲ ᱢᱮᱰᱤᱥᱤᱱ ᱤᱱᱴᱟᱨᱱᱮᱥᱱᱟᱞ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱥᱟᱹᱨᱤ ᱫᱷᱚᱨᱚᱢ ᱪᱤᱨᱟᱹᱛᱟ ᱴᱚᱱᱤᱠ ᱤᱧ ᱠᱷᱟᱣᱟᱣᱮᱫ ᱵᱚᱱᱟ, ᱵᱩᱡᱽ ᱫᱟᱢ? ᱴᱷᱤᱠ, ᱴᱷᱤᱠ᱾ ᱦᱮᱸ, ᱟᱫᱚ ᱚᱱᱟ ᱠᱚᱨᱮᱱ ᱦᱚᱸ ᱱᱚᱜᱼᱚᱭ ᱡᱮ 1 ᱞᱟᱠᱷ ᱴᱟᱠᱟ ᱛᱮ ᱡᱟᱦᱟᱸ ᱠᱚ ᱡᱟᱹᱛ ᱠᱮᱫᱮᱭᱟ, ᱩᱱᱤ ᱠᱩᱲᱤ ᱠᱚ ᱡᱟᱹᱛ ᱠᱮᱫᱮᱭᱟ, ᱠᱟᱨ ᱥᱚᱨᱮᱱ ᱠᱮᱫᱮᱭᱟ ᱠᱚ, ᱟᱨ ᱱᱩᱭ ᱫᱚ ᱦᱟᱸᱜ ᱪᱤᱞᱤ ᱴᱟᱭᱴᱮᱞᱚᱜᱼᱟᱭ ᱠᱚᱲᱟ ᱫᱚ? ᱢᱟᱱᱮ ᱩᱱᱠᱤᱱ ᱫᱚ ᱵᱟᱱᱟ ᱦᱚᱲ ᱜᱮ ᱥᱚᱨᱮᱱ ᱥᱚᱨᱮᱱ ᱠᱟᱱᱟ ᱠᱤᱱ᱾ ᱚ, ᱥᱚᱨᱮᱱ ᱥᱚᱨᱮᱱ ᱜᱮ᱾ ᱛᱟᱦᱞᱮ ᱩᱱᱤ ᱠᱚᱲᱟ ᱫᱚ ᱦᱟᱸᱜ ᱥᱚᱨᱮᱱ ᱠᱚ ᱫᱚᱦᱚ ᱠᱟᱫᱮᱭᱟ, ᱟᱨ ᱱᱩᱭ ᱫᱚ ᱦᱟᱸᱜ 1 ᱞᱟᱠᱷ ᱴᱟᱠᱟ ᱛᱮ ᱡᱟᱹᱛ ᱫᱚ ᱦᱟᱸᱜ ᱠᱚ ᱵᱚᱫᱚᱞ ᱟᱠᱟᱫ ᱛᱟᱭᱟ, ᱢᱟᱱᱮ ᱥᱚᱨᱮᱱ ᱨᱮ, ᱠᱟᱨ ᱥᱚᱨᱮᱱ ᱨᱮ᱾ ᱦᱮᱸ, ᱦᱮᱸ᱾ ᱚᱱᱠᱟ ᱠᱚ ᱵᱚᱫᱚᱞ ᱠᱚᱣᱟ ᱠᱚ, ᱚᱱᱟ ᱫᱚ ᱴᱷᱤᱠ ᱜᱮᱭᱟ, ᱛᱚᱵᱮ ᱚᱱᱟ ᱫᱟᱢ ᱛᱮᱫ ᱠᱟᱹᱴᱤᱡ ᱰᱷᱮᱨ ᱟᱠᱟᱱ ᱛᱟᱠᱚᱣᱟ᱾ ᱰᱷᱮᱨ ᱟᱠᱟᱱ ᱛᱟᱠᱚᱣᱟ᱾ ᱦᱮᱸ, ᱟᱫᱚ ᱱᱚᱣᱟ ᱫᱚ ᱱᱤᱛᱚᱜ ᱫᱚ ᱥᱮᱸᱜᱮᱞ ᱡᱩᱜᱽ ᱛᱚ, ᱦᱮᱸ᱾ ᱱᱚᱜᱼᱚᱭ ᱡᱮ ᱱᱩᱱᱟᱹᱜ ᱦᱚᱴ, ᱱᱚᱜᱼᱚᱭ ᱱᱤᱭᱟᱹ ᱥᱚᱢᱚᱭ ᱪᱮᱫ ᱞᱮᱠᱟ ᱞᱚᱞᱚᱭᱮᱱᱟ, ᱞᱟᱹᱭ ᱢᱮ, ᱮᱠᱫᱚᱢ ᱟᱸᱭ ᱴᱟᱸᱭ ᱜᱚᱫ ᱱᱟᱵᱚᱱ, ᱦᱮᱸ? ᱦᱮᱸ ᱛᱚ ᱵᱟᱠᱷᱟᱡ ᱫᱚ᱾ ᱦᱮᱸ᱾ ᱟᱫᱚ ᱡᱟᱠ, ᱟᱵᱚ ᱫᱚ ᱚᱱᱟ ᱫᱟᱜ ᱛᱮᱜᱮ ᱵᱚᱱ ᱤᱬᱤᱡ ᱠᱮᱫᱟ, ᱱᱚᱜᱼᱚᱭ ᱱᱚᱣᱟ ᱵᱟᱨ ᱫᱤᱱᱮ ᱫᱟᱜ ᱦᱚᱪᱚ ᱠᱮᱫᱟ ᱵᱚᱱ᱾ ᱟᱫᱚ ᱟᱠᱚ ᱫᱚ ᱥᱮᱸᱜᱮᱞ ᱛᱮ ᱫᱟᱹᱣ ᱫᱟᱹᱣ ᱫᱟᱠᱚ ᱟᱨ ᱟᱵᱚ ᱫᱚ ᱫᱟᱜ ᱛᱮᱵᱚᱱ ᱩᱫᱩᱞ ᱤᱬᱤᱡ ᱤᱫᱤᱭᱮᱫᱟ᱾ ᱦᱮᱸ, ᱟᱵᱚ ᱫᱚ ᱵᱤᱪᱟᱹᱨ ᱟᱪᱟᱨ ᱨᱮ ᱞᱚᱴᱟ ᱫᱟᱜ ᱜᱮᱵᱚᱱ ᱫᱚᱦᱚᱭᱟ ᱥᱮ? ᱦᱮᱸ, ᱦᱮᱸ, ᱦᱮᱸ᱾ ᱛᱚ ᱵᱟᱠᱷᱟᱡ᱾ ᱟᱫᱚ ᱡᱟᱠ, ᱥᱟᱹᱨᱤ ᱫᱷᱚᱨᱚᱢ ᱫᱚ ᱵᱷᱟᱹᱞᱤ ᱜᱮ ᱜᱟᱱ ᱠᱟᱱᱟ᱾ ᱟᱫᱚ ᱚᱱᱟᱛᱮ ᱮᱱᱦᱤᱞᱳᱜ ᱠᱟᱹᱴᱤᱡ ᱮᱢ ᱯᱷᱳᱱ ᱵᱟᱲᱟ ᱠᱮᱫ ᱠᱷᱟᱱ, ᱟᱫᱚ ᱤᱧ ᱦᱚᱸ ᱚᱱᱠᱟ ᱵᱮᱥᱛᱚ ᱨᱤᱧ ᱛᱟᱦᱮᱱ ᱠᱷᱟᱱ, ᱟᱫᱚ ᱡᱮ ᱯᱷᱟᱸᱠᱟᱧ ᱛᱟᱦᱮᱸ ᱞᱮᱱᱠᱷᱟᱱ ᱤᱧ ᱫᱚᱧ ᱯᱷᱳᱱ ᱵᱟᱲᱟᱭ ᱜᱮᱭᱟ᱾ ᱴᱷᱤᱠ᱾ ᱟᱫᱚ ᱚᱱᱟᱛᱤᱧ ᱢᱮᱱᱫᱟ, ᱚᱱᱛᱮ ᱨᱮᱱ ᱥᱟᱱᱛᱟᱲ ᱠᱚᱦᱚᱸ ᱡᱮᱢᱚᱱ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱥᱟᱹᱨᱤ ᱫᱷᱚᱨᱚᱢ ᱪᱤᱨᱟᱹᱛᱟ ᱴᱚᱱᱤᱠ ᱡᱚᱢ ᱠᱟᱛᱮ ᱩᱱᱠᱩᱣᱟᱜ ᱱᱟᱴ ᱵᱚᱞᱴᱩ ᱢᱟᱱᱮ ᱦᱟᱱᱛᱮ ᱱᱟᱛᱮᱜ ᱠᱟᱱᱟ, ᱦᱚᱲᱢᱚ ᱨᱮᱱᱟᱜ ᱦᱚᱸᱛᱚ ᱢᱟᱹᱡᱷᱤ ᱯᱟᱨᱜᱟᱱᱟ ᱢᱮᱱᱟᱜ ᱠᱚᱣᱟ ᱥᱮ? ᱦᱮᱸ ᱛᱚ ᱵᱟᱠᱷᱟᱡ ᱫᱚ᱾ ᱦᱮᱸ, ᱟᱫᱚ ᱱᱩᱠᱩᱣᱟᱜ ᱦᱚᱲᱢᱚ ᱨᱮ ᱢᱟᱹᱡᱷᱤ ᱯᱟᱨᱜᱟᱱᱟ ᱫᱚ ᱫᱚᱢᱮ ᱠᱚ ᱦᱚᱴ ᱜᱮᱭᱟ᱾ ᱢᱟᱱᱮ ᱱᱚᱜᱼᱚᱭ ᱡᱮ 40,000 ᱴᱟᱠᱟ ᱡᱟᱭᱜᱟ ᱨᱮ ᱟᱨᱚ 60,000 ᱵᱟᱹᱲᱛᱤ ᱠᱟᱛᱮ 1 ᱞᱟᱠᱷ ᱴᱟᱠᱟ ᱠᱮᱫᱟ ᱠᱚ᱾ ᱟᱫᱚ ᱱᱚᱜᱼᱚ ᱱᱟ ᱡᱚᱛᱚ ᱦᱚᱲᱟᱜ ᱜᱮ ᱡᱮᱢᱚᱱ ᱱᱤᱭᱩᱴᱨᱟᱞ ᱨᱮ ᱛᱟᱦᱮᱱ ᱞᱟᱹᱜᱤᱫ ᱥᱟᱹᱨᱤ ᱫᱷᱚᱨᱚᱢ ᱪᱤᱨᱟᱹᱛᱟ ᱴᱚᱱᱤᱠ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱤᱧ ᱡᱚᱢ ᱦᱚᱪᱚᱭᱮᱫ ᱵᱚᱱᱟ, ᱵᱩᱡᱽ ᱫᱟᱢ? ᱦᱮᱸ᱾ ᱴᱷᱤᱠ, ᱴᱷᱤᱠ᱾ ᱟᱫᱚ ᱚᱱᱟ ᱟᱲᱥᱟ ᱵᱞᱚᱠ ᱥᱮᱫ ᱟᱢ ᱦᱚᱸ ᱯᱟᱥᱱᱟᱣ ᱛᱟᱵᱚᱱ ᱢᱮ, ᱤᱱᱟᱹ ᱠᱷᱟᱱ ᱫᱚ᱾ ᱴᱷᱤᱠ ᱜᱮᱭᱟ, ᱤᱧ ᱦᱟᱸᱜ ᱢᱤᱫ ᱫᱤᱱ ᱤᱧ ᱥᱮᱱᱚᱜᱼᱟ ᱦᱟᱸᱜ, ᱦᱮᱸ᱾ ᱟᱪᱪᱷᱟ, ᱟᱪᱪᱷᱟ᱾ ᱦᱮᱸ᱾ ᱦᱮᱸ᱾ ᱤᱧ ᱦᱟᱸᱜ ᱤᱧ ᱯᱷᱳᱱ ᱢᱮᱭᱟ ᱦᱟᱸᱜ ᱚᱱᱟ ᱞᱟᱦᱟᱨᱮ᱾ ᱦᱮᱸ, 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 ᱦᱮᱸ᱾ ᱟᱫᱚ, ᱟᱨ ᱛᱮᱦᱮᱧ ᱫᱚ ᱪᱮᱫ ᱞᱮᱠᱟ ᱵᱮᱥᱛᱚ ᱨᱮ ᱢᱮᱱᱟᱢᱟ? ᱛᱮᱦᱮᱧ ᱫᱚ ᱦᱟᱸᱜ ᱵᱮᱥᱛᱚ ᱫᱚ ᱵᱟᱹᱱᱩᱜ ᱤᱧᱟ, ᱩᱱᱠᱩ ᱫᱟᱜ ᱯᱟᱭᱤᱯ ᱵᱟᱞᱟ ᱠᱚ ᱦᱮᱡ ᱠᱟᱱᱟ, ᱱᱚᱜᱼᱚ ᱱᱟ ᱠᱚᱨᱮ ᱦᱟᱸᱜ ᱚᱠᱟ ᱠᱚᱨᱮ ᱠᱚ ᱮᱢ ᱮᱫᱟ᱾ ᱚᱱᱟ ᱡᱟᱦᱟᱸ ᱚᱲᱟᱜ ᱚᱲᱟᱜ ᱠᱚ ᱮᱢᱮᱫ ᱫᱚ ᱦᱟᱸᱜ, ᱢᱟᱱᱮ ᱚᱱᱟ ᱯᱟᱭᱤᱯ ᱠᱚᱠᱚ ᱤᱭᱟᱹ ᱵᱟᱲᱟᱭᱮᱫᱟ ᱱᱚᱣᱟ ᱟᱞᱮ ᱠᱩᱞᱦᱤ ᱨᱮ᱾ ᱟᱫᱚ ᱵᱮᱥᱛᱚ ᱨᱮᱫᱚ ᱵᱟᱹᱱᱩᱧᱟ ᱠᱷᱩᱵ ᱮᱠᱴᱟ ᱫᱚ ᱦᱟᱸᱜ᱾ ᱚ᱾ ᱟᱫᱚ ᱤᱧ ᱯᱷᱟᱸᱠᱟ ᱜᱮᱛᱮ ᱢᱮᱱᱫᱟᱹᱧ ᱦᱟᱯᱮ ᱟᱫᱚ ᱡᱮᱦᱮ ᱠᱚ ᱚᱱᱠᱟᱧ ᱧᱮᱞ ᱵᱟᱲᱟᱭᱮᱫᱟ ᱢᱤᱥ ᱠᱚᱞ ᱠᱚ, ᱤᱧ ᱫᱤᱱᱟᱹᱢ ᱥᱟᱵ ᱨᱮᱱᱟᱜ ᱥᱩᱡᱳᱜᱽ ᱵᱟᱹᱧ ᱧᱟᱢᱟ ᱛᱚ᱾ ᱴᱷᱤᱠ, ᱦᱮᱸ, ᱴᱷᱤᱠ, ᱟᱫᱚ ᱴᱷᱤᱠ᱾ ᱤᱧ ᱫᱚ ᱟᱫᱚ ᱱᱤᱛᱚᱜ ᱤᱧ ᱧᱮᱞ ᱮᱫᱟ ᱮᱠᱫᱚᱢ ᱱᱟᱴ ᱵᱚᱞᱴᱩ ᱚᱱᱮ ᱚᱱᱠᱟ ᱰᱷᱤᱞᱟᱹᱣ ᱟᱠᱟᱱ ᱛᱟᱵᱚᱱᱟ ᱥᱟᱱᱛᱟᱲᱟᱜ ᱥᱟᱹᱨᱤ ᱫᱷᱚᱨᱚᱢ ᱱᱟᱴ ᱵᱚᱞᱴᱩ ᱦᱚᱲᱢᱚ ᱨᱮᱱᱟᱜ, ᱵᱩᱡᱽ ᱫᱟᱢ᱾ ᱟᱫᱚ ᱤᱧ ᱫᱚ ᱦᱟᱯᱮ ᱩᱱᱤ ᱜᱚᱢᱠᱮ ᱠᱟᱹᱴᱤᱡ ᱤᱧ ᱯᱷᱳᱱᱟᱭ ᱞᱮᱜᱮ᱾ ᱴᱷᱤᱠ ᱜᱮᱭᱟ ᱦᱟᱸᱜ, ᱤᱧ ᱢᱤᱫ ᱫᱤᱱᱤᱧ ᱥᱮᱱᱚᱜᱼᱟ, ᱢᱟᱱᱮ ᱡᱚᱛᱚ ᱨᱚᱠᱚᱢᱟᱜ ᱜᱮ ᱪᱤᱠᱤᱛᱥᱟᱜ ᱠᱟᱱ ᱛᱟᱵᱚᱱᱟ ᱛᱚ, ᱦᱮᱸ? ᱦᱮᱸ, ᱡᱚᱛᱚ ᱨᱚᱠᱚᱢ, ᱡᱚᱛᱚ ᱨᱚᱠᱚᱢ᱾ ᱮᱠᱫᱚᱢ᱾ ᱦᱮᱸ᱾ ᱴᱷᱤᱠ ᱜᱮᱭᱟ ᱦᱟᱸᱜ᱾ ᱟᱨ ᱟᱵᱚᱣᱟᱜ ᱱᱚᱣᱟ ᱯᱩᱨᱩᱞᱤᱭᱟᱹ ᱡᱮᱞᱟ ᱠᱚᱢᱤᱴᱤ, ᱟᱯᱮ ᱵᱞᱚᱠ ᱠᱚᱢᱤᱴᱤ ᱱᱚᱝᱠᱟ ᱡᱚᱛᱚ ᱵᱮᱱᱟᱜ ᱠᱟᱱᱟ, ᱵᱩᱡᱽ ᱫᱟᱢ? ᱴᱷᱤᱠ, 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 ᱴᱷᱤᱠ᱾ ᱟᱫᱚ ᱦᱚᱸᱜᱼᱚ ᱱᱟ ᱠᱚ, ᱱᱚᱣᱟ ᱫᱚ ᱨᱟᱱ ᱛᱟᱞᱟ ᱛᱮᱵᱚᱱ ᱥᱟᱹᱨᱤ ᱫᱷᱚᱨᱢᱟ, ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱛᱟᱞᱟᱛᱮ, ᱵᱩᱡᱽ ᱫᱟᱢ? ᱴᱷᱤᱠ, ᱴᱷᱤᱠ᱾ ᱦᱮᱸ, ᱟᱨ ᱱᱚᱜᱼᱚ ᱱᱚᱝᱠᱟ ᱱᱟᱴ ᱵᱚᱞᱴᱩ ᱡᱟᱦᱟᱸ ᱥᱮᱫ ᱰᱷᱤᱞᱟᱹᱜ ᱠᱟᱱᱟ, ᱞᱮᱵᱮᱞ ᱨᱮᱵᱚᱱ ᱟᱹᱜᱩᱭᱟ᱾ ᱦᱮᱸ᱾ ᱦᱮᱸ, ᱦᱮᱸ, ᱦᱮᱸ᱾ ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱱᱤᱛᱚᱜ ᱞᱮᱠᱟ ᱫᱚ᱾ ᱴᱷᱤᱠ ᱜᱮᱭᱟ, ᱡᱚᱦᱟᱨ, ᱡᱚᱦᱟᱨ᱾ ᱦᱮᱸ᱾